ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱵᱚᱞᱚᱨᱟᱢᱯᱩᱨ ᱛᱷᱟᱱᱟ ᱨᱮᱜᱮ ᱡᱟᱦᱟᱸ ᱢᱤᱫ ᱫᱤᱥᱚᱢ ᱡᱟᱦᱮᱨ ᱜᱟᱲ ᱢᱮᱱᱟᱜᱼᱟ, ᱱᱚᱣᱟ ᱟᱢᱟᱨᱩ ᱟᱛᱳ ᱨᱮ, ᱱᱚᱰᱮ ᱟᱹᱰᱤ ᱥᱟᱸᱜᱮ ᱦᱚᱲ ᱢᱮᱱᱟᱜ ᱠᱚᱣᱟ ᱛᱮᱦᱮᱧᱟᱜ ᱵᱟᱦᱟ ᱵᱚᱸᱜᱟ ᱨᱮ᱾ ᱟᱨ ᱛᱮᱦᱮᱧ ᱟᱵᱚ ᱚᱱᱠᱟᱱ ᱱᱮᱛᱟ ᱠᱚᱵᱚᱱ ᱧᱟᱢ ᱟᱠᱟᱫ ᱠᱚᱣᱟ, ᱡᱟᱦᱟᱸ ᱫᱚ ᱵᱮᱝᱜᱚᱞ ᱯᱚᱱᱚᱛ ᱠᱚ ᱥᱮᱴᱮᱨ ᱟᱠᱟᱱᱟ, ᱯᱩᱨᱩᱞᱤᱭᱟᱹ ᱰᱤᱥᱴᱨᱤᱠᱴ, ᱡᱟᱦᱟᱸᱭ ᱫᱚ ᱩᱲᱤᱥᱥᱟ ᱠᱷᱚᱱᱟᱜ᱾ ᱟᱫᱚ ᱜᱚᱢᱠᱮᱭᱟᱜ ᱩᱯᱨᱩᱢ ᱵᱚᱱ ᱠᱩᱞᱤᱭᱮᱭᱟ, ᱟᱨ ᱛᱮᱦᱮᱧ ᱵᱟᱦᱟ ᱵᱚᱸᱜᱟ ᱤᱫᱤ ᱠᱟᱛᱮᱫ ᱟᱭᱟᱜ ᱡᱟᱦᱟᱸ ᱠᱟᱛᱷᱟ ᱠᱚ, ᱥᱮ ᱱᱚᱰᱮ ᱡᱟᱦᱟᱸ ᱟᱡ ᱫᱤᱥᱚᱢ ᱦᱚᱲᱮ ᱵᱩᱡᱷᱟᱹᱣ ᱟᱠᱚᱣᱟ, ᱚᱱᱠᱟᱱᱟᱜ ᱠᱟᱛᱷᱟ ᱠᱚ ᱟᱡ ᱥᱟᱞᱟᱜ ᱵᱚᱱ ᱨᱚᱯᱚᱲ ᱧᱚᱜᱚᱜᱼᱟ᱾ ᱛᱚ ᱜᱚᱢᱠᱮ, ᱯᱳᱭᱞᱳ ᱨᱮᱢᱟ ᱡᱚᱦᱟᱨ, ᱟᱨ ᱟᱵᱮᱱᱟᱜ ᱩᱯᱨᱩᱢ ᱵᱮᱱ ᱞᱟᱹᱭᱟ᱾ ᱢᱟ ᱡᱚᱦᱟᱨ᱾ ᱤᱧᱟᱹᱜ ᱧᱩᱛᱩᱢ ᱫᱚ ᱛᱟᱵᱚ ᱱᱟᱨᱟᱱ ᱢᱩᱨᱢᱩ, ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱯᱚᱱᱚᱛ ᱯᱟᱨᱜᱟᱱᱟ ᱩᱲᱤᱥᱥᱟ ᱥᱟᱞᱟᱜ ᱛᱮ ᱥᱮᱸᱜᱮᱞ ᱯᱨᱮᱥᱤᱰᱮᱱᱴ ᱵᱟᱨᱤᱯᱚᱫᱟ ᱡᱳᱱᱟᱞ ᱠᱚᱢᱤᱴᱤ᱾ ᱛᱚ ᱡᱟᱭᱦᱳᱠ, ᱜᱚᱢᱠᱮ ᱟᱭᱟᱜ ᱩᱯᱨᱩᱢ ᱞᱟᱹᱭ ᱞᱟᱹᱜᱤᱫ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱛᱚ ᱢᱟᱥᱮ ᱜᱚᱢᱠᱮ, ᱛᱮᱦᱮᱧ ᱟᱵᱮᱱ ᱦᱟᱸᱜ ᱩᱲᱤᱥᱥᱟ ᱫᱤᱥᱚᱢ ᱠᱷᱚᱱ ᱵᱮᱱ ᱥᱚᱦᱚᱨ ᱥᱮᱴᱮᱨᱮᱱᱟ ᱱᱚᱣᱟ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ, ᱱᱚᱣᱟ ᱟᱢᱟᱨᱩ ᱟᱹᱛᱩ ᱨᱮᱱᱟᱜ ᱱᱚᱣᱟ ᱡᱟᱦᱟᱸ ᱫᱤᱥᱚᱢ ᱡᱟᱦᱮᱨ ᱜᱟᱲ ᱨᱮ᱾ ᱛᱚ ᱛᱮᱦᱮᱧ ᱱᱚᱣᱟ ᱡᱟᱦᱮᱨ ᱜᱟᱲ ᱞᱮᱠᱟᱱᱟᱜ ᱫᱤᱱ ᱨᱮ, ᱢᱟᱱᱮ ᱫᱷᱚᱨᱚᱢ ᱨᱮᱱᱟᱜ ᱠᱟᱹᱢᱤ ᱠᱟᱹᱢᱤᱜ ᱠᱟᱱᱟ, ᱡᱟᱦᱟᱸ ᱱᱚᱣᱟ ᱵᱟᱦᱟ ᱵᱚᱸᱜᱟ᱾ ᱟᱫᱚ ᱱᱚᱰᱮ ᱥᱮᱴᱮᱨ ᱠᱟᱛᱮ ᱟᱵᱮᱱ ᱪᱮᱫ ᱞᱮᱠᱟᱱ ᱠᱟᱛᱷᱟ ᱫᱤᱥᱚᱢ ᱦᱚᱲ ᱵᱮᱱ ᱥᱚᱫᱚᱨ ᱟᱠᱚᱣᱟ? ᱟᱹᱞᱤᱧ ᱫᱚ ᱛᱮᱦᱮᱧ ᱱᱚᱣᱟ ᱯᱩᱨᱩᱞᱤᱭᱟᱹ ᱡᱮᱞᱟ ᱨᱮᱱᱟᱜ ᱡᱟᱦᱟᱸ ᱵᱚᱞᱚᱨᱟᱢᱯᱩᱨ ᱵᱞᱚᱠ ᱨᱮᱱᱟᱜ ᱡᱟᱦᱟᱸ ᱟᱹᱫᱤᱵᱟᱹᱥᱤ ᱫᱤᱥᱚᱢ ᱵᱟᱦᱟ ᱵᱚᱸᱜᱟ, ᱢᱮᱱᱫᱚ ᱟᱹᱫᱤᱵᱟᱹᱥᱤ ᱛᱮᱦᱮᱧ ᱡᱟᱦᱟᱸ ᱡᱟᱦᱮᱨ ᱜᱟᱲ ᱛᱟᱵᱚ, ᱫᱤᱥᱚᱢ ᱡᱟᱦᱮᱨ ᱜᱟᱲ, ᱱᱚᱰᱮ ᱠᱷᱚᱱ ᱱᱚᱣᱟ ᱥᱚᱱᱫᱮᱥ ᱞᱟᱹᱭ ᱥᱟᱱᱟᱭᱮᱫ ᱞᱤᱧᱟ ᱡᱮ ᱱᱤᱛᱚᱜ ᱫᱚ ᱟᱵᱚ ᱵᱚᱸᱜᱟ ᱵᱩᱨᱩ ᱠᱚᱣᱟᱜ ᱫᱟᱲᱮ ᱦᱚᱸᱵᱚ ᱜᱚᱡ ᱦᱚᱪᱚᱭᱮᱫᱼᱟ᱾ ᱢᱟᱱᱮ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱫᱟᱲᱮ ᱦᱚᱸᱵᱚ ᱜᱚᱡ ᱦᱚᱪᱚᱭᱮᱫᱼᱟ, ᱟᱨ ᱟᱵᱚᱣᱟᱜ ᱥᱟᱨᱱᱟ ᱫᱷᱚᱨᱚᱢ ᱨᱮᱱᱟᱜ ᱫᱟᱲᱮ, ᱱᱚᱣᱟ ᱦᱚᱸᱵᱚ ᱜᱚᱡ ᱦᱚᱪᱚᱭᱮᱫᱼᱟ᱾ ᱱᱚᱣᱟ ᱞᱮᱠᱟᱛᱮ ᱱᱚᱣᱟ ᱤᱧ ᱫᱤᱥᱚᱢ ᱦᱚᱲ ᱠᱚ ᱟᱹᱵᱤᱱᱟᱜ, ᱟᱯᱮ ᱠᱚᱣᱟᱜ ᱱᱚᱣᱟ ᱪᱮᱱᱮᱞ ᱢᱟᱫᱽᱫᱷᱚᱢ ᱛᱮ ᱞᱟᱹᱭ ᱥᱟᱱᱟᱧ ᱠᱟᱱᱟ ᱡᱮ ᱟᱞᱮ ᱩᱲᱤᱥᱥᱟ ᱨᱮ ᱛᱤᱱᱟᱹᱜ ᱜᱟᱱ ᱡᱤᱞᱟ ᱨᱮ ᱪᱚ 12ᱴᱤ ᱜᱟᱱ ᱡᱟᱦᱮᱨ ᱨᱮ, ᱢᱟᱱᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱢᱩᱴᱷᱟᱹᱱ ᱥᱮ ᱡᱟᱦᱟᱸ ᱚᱱᱟ ᱯᱟᱥᱟᱱ ᱠᱩᱢᱵᱽᱲᱩ ᱠᱟᱛᱮ ᱚᱱᱟ ᱡᱟᱭᱜᱟ ᱨᱮ ᱛᱮᱦᱮᱧ ᱦᱟᱹᱬᱩ ᱯᱷᱳᱴᱳ ᱟᱨ ᱦᱟᱹᱬᱩ ᱡᱷᱟᱱᱰᱟ ᱠᱚ ᱞᱟᱜᱟᱣ ᱦᱚᱴᱚ ᱠᱟᱫᱟ᱾ ᱢᱮᱱᱠᱷᱟᱱ ᱱᱚᱜᱼᱚᱭ ᱡᱮ ᱟᱵᱚᱣᱟᱜ ᱡᱟᱦᱮᱨ ᱜᱟᱲ ᱨᱮ ᱟᱵᱚᱣᱟᱜ ᱵᱚᱸᱜᱟ ᱵᱩᱨᱩ ᱠᱚᱣᱟᱜ ᱯᱟᱥᱟᱱ ᱠᱩᱢᱵᱽᱲᱩ ᱠᱟᱛᱮ ᱦᱟᱹᱬᱩ ᱢᱩᱴᱷᱟᱹᱱ ᱠᱚ ᱵᱟᱹᱭᱥᱟᱹᱣ ᱠᱮᱜᱼᱟ, ᱱᱚᱣᱟ ᱞᱟᱹᱜᱤᱫ ᱵᱚᱸᱜᱟ ᱵᱩᱨᱩ ᱵᱟᱠᱚ ᱪᱤᱠᱟᱹ ᱫᱟᱲᱮᱭᱟᱫᱼᱟ, ᱩᱱᱠᱩ ᱠᱩᱢᱵᱽᱲᱩ ᱠᱚ ᱵᱟᱠᱚ ᱥᱟᱵ ᱫᱟᱲᱮᱭᱟᱫ ᱠᱚᱣᱟ᱾ ᱢᱟᱱᱮ ᱫᱚ ᱛᱮᱦᱮᱧ ᱟᱵᱚ ᱩᱱᱠᱩ ᱵᱚᱸᱜᱟ ᱵᱩᱨᱩ ᱠᱚᱣᱟᱜ ᱫᱟᱲᱮ ᱵᱚ ᱜᱚᱡ ᱦᱚᱪᱚ ᱟᱠᱟᱫᱼᱟ᱾ ᱢᱟᱱᱮ ᱫᱚ ᱛᱮᱦᱮᱧ ᱩᱱᱠᱩ ᱡᱮ ᱡᱟᱦᱟᱸ ᱵᱚᱸᱜᱟ ᱵᱩᱨᱩ ᱛᱮᱦᱮᱧ ᱚᱸᱰᱮ ᱠᱚ ᱠᱩᱢᱵᱽᱲᱩ ᱦᱚᱪᱚ ᱠᱮᱜᱼᱟ ᱠᱚ, ᱟᱠᱚᱣᱟᱜ ᱯᱟᱥᱟᱱ ᱵᱟᱠᱚ ᱪᱤᱠᱟᱹ ᱫᱟᱲᱮᱭᱟᱫᱼᱟ, ᱱᱚᱣᱟ ᱡᱟᱦᱟᱸ ᱠᱩᱢᱵᱽᱲᱩ ᱵᱟᱠᱚ ᱥᱟᱵ ᱫᱟᱲᱮᱭᱟᱫ ᱠᱚᱣᱟ, ᱢᱟᱱᱮ ᱵᱚᱸᱜᱟ ᱵᱩᱨᱩ ᱠᱚᱣᱟᱜ ᱫᱟᱲᱮ ᱵᱚ ᱜᱚᱡᱮᱜᱼᱟ᱾ ᱢᱟᱱᱮ ᱱᱚᱣᱟ ᱢᱮᱱᱛᱮ ᱞᱤᱧ ᱢᱮᱱᱮᱜᱼᱟ ᱡᱮ ᱱᱚᱜᱼᱚᱭ ᱢᱟᱨᱟᱝ ᱵᱩᱨᱩ, ᱦᱚᱸ 5 ᱡᱟᱱᱩᱣᱟᱨᱤ 2023 ᱦᱤᱞᱳᱜ ᱦᱮᱢᱚᱱᱛᱚ ᱥᱚᱨᱮᱱᱮ ᱟᱹᱠᱷᱨᱤᱧ ᱠᱮᱫᱮᱭᱟ᱾ ᱩᱱᱤ ᱢᱟᱨᱟᱝ ᱵᱩᱨᱩ ᱦᱚᱸ ᱦᱮᱢᱚᱱᱛᱚ ᱥᱚᱨᱮᱱ ᱵᱟᱭ ᱪᱤᱠᱟᱹᱭᱮ ᱠᱟᱱᱟ᱾ ᱟᱫᱚ ᱱᱤᱛᱚᱜ ᱫᱚ ᱱᱩᱠᱩ ᱵᱚᱸᱜᱟ ᱵᱩᱨᱩ ᱠᱚ ᱢᱩᱫᱽ ᱨᱮᱫᱚ ᱱᱚᱣᱟ ᱞᱤᱧ ᱢᱮᱱᱟ, ᱢᱟᱱᱮ ᱧᱮᱞᱚᱜ ᱵᱚᱸᱜᱟ ᱵᱩᱨᱩ ᱟᱨ ᱵᱟᱝ ᱧᱮᱞᱚᱜ ᱵᱚᱸᱜᱟ ᱵᱩᱨᱩ, ᱱᱩᱠᱩ ᱢᱩᱫᱽᱨᱮ ᱟᱹᱰᱤ ᱯᱷᱚᱨᱚᱠ ᱢᱮᱱᱟᱜᱼᱟ᱾ ᱟᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱵᱚᱸᱜᱟ ᱵᱩᱨᱩ ᱠᱚᱫᱚ ᱵᱟᱠᱚ ᱧᱮᱞᱚᱜ ᱛᱟᱵᱚᱱᱟ᱾ ᱟᱫᱚ ᱱᱩᱠᱩ ᱪᱮᱛᱟᱱ ᱨᱮ ᱱᱚᱝᱠᱟ ᱚᱠᱚᱭ ᱠᱚ ᱦᱟᱢᱞᱟᱭᱮᱫᱼᱟ? ᱦᱚᱲ ᱜᱮᱠᱚ ᱚᱱᱠᱟᱭᱮᱫᱼᱟ᱾ ᱢᱮᱱᱠᱷᱟᱱ ᱩᱱᱠᱩ ᱵᱚᱸᱜᱟ ᱵᱩᱨᱩ ᱱᱩᱠᱩ ᱦᱚᱲ ᱠᱚ ᱪᱮᱛᱟᱱ ᱨᱮ ᱵᱟᱠᱚ ᱪᱤᱠᱟᱹᱭᱮᱫ᱾ ᱟᱨ ᱱᱩᱠᱩ ᱧᱮᱧᱮᱞ ᱦᱚᱪᱚᱜ ᱵᱚᱸᱜᱟ, ᱡᱟᱦᱟᱸᱭ ᱵᱚᱸᱜᱟ ᱠᱚ ᱧᱮᱞᱚᱜ ᱠᱟᱱᱟ, ᱩᱱᱠᱩ ᱧᱮᱞ ᱦᱚᱪᱚᱜ ᱵᱚᱸᱜᱟ ᱫᱚ ᱤᱧᱟᱹᱜ ᱵᱩᱡᱷᱟᱹᱣ ᱛᱮᱫᱚ ᱚᱱᱟ ᱯᱟᱨᱞᱟᱢᱮᱱᱴ, ᱵᱤᱫᱷᱟᱱ ᱥᱚᱵᱷᱟ ᱠᱚᱨᱮ ᱢᱮᱱᱟᱜ ᱠᱚᱣᱟ᱾ ᱢᱟᱱᱮ ᱫᱚ MLA, MP ᱫᱚ ᱧᱮᱞᱚᱜ ᱵᱚᱸᱜᱟ ᱠᱟᱱᱟ ᱠᱚ᱾ ᱚᱱᱟ ᱦᱤᱥᱟᱹᱵ ᱛᱮ ᱱᱚᱜᱼᱚᱭ ᱡᱮ ᱢᱩᱠᱷᱭᱚᱢᱚᱱᱛᱨᱤ, ᱩᱱᱤ ᱚᱱᱠᱟᱱ ᱫᱟᱲᱮ ᱵᱚᱸᱜᱟ ᱠᱟᱱ ᱫᱚᱭ, ᱱᱤᱛᱚᱜ ᱢᱩᱠᱷᱭᱚᱢᱚᱱᱛᱨᱤ ᱡᱟᱦᱟᱸ ᱵᱚ ᱢᱮᱛᱟᱭ ᱠᱟᱱᱟ, ᱵᱤᱫᱷᱟᱱ ᱥᱚᱵᱷᱟ ᱨᱮ ᱢᱮᱱᱟᱭᱟ, ᱟᱫᱚ ᱩᱱᱤ ᱧᱮᱞᱚᱜ ᱵᱚᱸᱜᱟ ᱫᱚ ᱩᱱᱤ ᱢᱟᱨᱟᱝ ᱵᱩᱨᱩᱭ ᱟᱹᱠᱷᱨᱤᱧ ᱠᱟᱫᱮᱭᱟ, ᱵᱟᱝ ᱧᱮᱞᱚᱜ ᱵᱚᱸᱜᱟᱭ ᱟᱹᱠᱷᱨᱤᱧ ᱦᱚᱪᱚᱭᱮᱱᱟ᱾ ᱟᱫᱚ ᱩᱱᱤ ᱵᱟᱝ ᱧᱮᱞᱚᱜ ᱦᱚᱪᱚᱜ ᱵᱚᱸᱜᱟ ᱠᱷᱚᱱ ᱫᱚ ᱱᱩᱭ ᱧᱮᱧᱮᱞ ᱦᱚᱪᱚᱜ ᱵᱚᱸᱜᱟ ᱢᱟᱱᱮ ᱫᱟᱲᱮ ᱟᱹᱰᱤ ᱰᱷᱮᱨ ᱜᱮᱛᱟᱭᱟ᱾ ᱟᱨ ᱩᱱᱠᱩ ᱧᱮᱞᱚᱜ, ᱢᱟᱱᱮ ᱵᱟᱝ ᱧᱮᱞᱚᱜ ᱵᱚᱸᱜᱟ ᱫᱚ ᱩᱱᱠᱩ ᱡᱮ ᱟᱞᱮ ᱚᱱᱛᱮ ᱨᱮ ᱚᱱᱟ ᱦᱟᱹᱬᱩ ᱯᱷᱳᱴᱳ ᱠᱚᱠᱚ ᱵᱟᱹᱭᱥᱟᱹᱣ ᱠᱮᱜᱼᱟ, ᱵᱚᱸᱜᱟ ᱯᱟᱥᱟᱱ ᱠᱚ ᱠᱩᱢᱵᱽᱲᱩ ᱠᱮᱜᱼᱟ, ᱩᱱᱠᱩ ᱧᱮᱞᱚᱜ ᱞᱮᱠᱟᱱ ᱢᱟᱱᱮ ᱵᱚᱸᱜᱟ ᱫᱷᱟᱨᱟ ᱜᱮᱠᱚ ᱠᱩᱢᱵᱽᱲᱩ ᱠᱮᱜᱼᱟ, ᱡᱟᱦᱟᱸᱭ ᱦᱚᱲ ᱠᱟᱱ ᱜᱮᱠᱚ᱾ ᱢᱮᱱᱠᱷᱟᱱ ᱱᱩᱠᱩ ᱡᱮ ᱵᱚᱸᱜᱟ ᱵᱩᱨᱩ ᱠᱚ ᱵᱟᱧᱪᱟᱣ ᱟᱨ ᱱᱩᱠᱩ ᱛᱮᱦᱮᱧ ᱟᱵᱚᱣᱟᱜ ᱫᱷᱚᱨᱚᱢ ᱜᱟᱲ ᱵᱟᱧᱪᱟᱣ, ᱱᱩᱜᱼᱩ ᱱᱩᱠᱩ ᱧᱮᱞᱚᱜ ᱵᱚᱸᱜᱟ ᱜᱮᱠᱚ ᱫᱟᱲᱮᱭᱟᱜᱼᱟ᱾ ᱟᱵᱚᱨᱮᱱ ᱩᱱᱠᱩ ᱫᱚ ᱟᱹᱭᱩᱨᱤᱭᱟᱹ ᱦᱚᱸᱵᱚ ᱢᱮᱱ ᱫᱟᱲᱮᱭᱟᱠᱚ᱾ ᱢᱟᱱᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱟᱧᱪᱟᱣ ᱨᱤᱱᱤᱡ ᱟᱹᱭᱩᱨᱤᱭᱟᱹ, ᱟᱵᱚᱣᱟᱜ ᱥᱟᱨᱱᱟ ᱫᱷᱚᱨᱚᱢ ᱵᱟᱧᱪᱟᱣ ᱨᱤᱱᱤᱡ ᱟᱹᱭᱩᱨᱤᱭᱟᱹ, ᱩᱱᱠᱩ ᱟᱹᱭᱩᱨᱤᱭᱟᱹ ᱦᱚᱸ ᱛᱮᱦᱮᱧ ᱟᱵᱚ ᱧᱮᱞᱚᱜ ᱵᱚᱸᱜᱟ ᱵᱩᱨᱩ ᱵᱚ ᱢᱮᱱ ᱫᱟᱲᱮᱭᱟᱠᱚᱣᱟ᱾ ᱱᱩᱠᱩ ᱜᱮᱠᱚ ᱵᱟᱧᱪᱟᱣ ᱫᱟᱲᱮᱭᱟᱜᱼᱟ ᱱᱚᱣᱟ ᱠᱚᱫᱚ᱾ ᱟᱫᱚ ᱱᱚᱜᱼᱚᱭ ᱡᱮ ᱱᱤᱛᱚᱜ ᱟᱵᱚ ᱡᱟᱦᱟᱸᱧ ᱢᱮᱱ ᱠᱮᱜᱼᱟ, ᱫᱷᱚᱨᱚᱢ ᱫᱟᱲᱮ ᱦᱚᱸ ᱵᱚ ᱜᱚᱡ ᱦᱚᱪᱚ ᱟᱠᱟᱫᱼᱟ᱾ ᱟᱫᱚ ᱫᱷᱚᱨᱚᱢ ᱫᱟᱲᱮ ᱵᱚ ᱜᱚᱡ ᱦᱚᱪᱚ ᱟᱠᱟᱫ ᱛᱮᱜᱮ ᱱᱚᱣᱟ ᱫᱷᱚᱨᱚᱢ ᱨᱮ, ᱫᱷᱚᱨᱚᱢ ᱪᱮᱛᱟᱱ ᱨᱮᱦᱚᱸ ᱦᱟᱢᱞᱟ ᱦᱩᱭᱩᱜ ᱠᱟᱱᱟ ᱟᱨ ᱵᱚᱸᱜᱟ ᱵᱩᱨᱩ ᱪᱮᱛᱟᱱ ᱨᱮᱦᱚᱸ ᱦᱟᱢᱞᱟ ᱦᱩᱭᱩᱜ ᱠᱟᱱᱟ, ᱚᱱᱱᱭᱟᱭ ᱚᱛᱛᱟᱪᱟᱨ ᱦᱩᱭᱩᱜ ᱠᱟᱱᱟ, ᱵᱟᱵᱚᱱ ᱪᱤᱠᱟᱹ ᱫᱟᱲᱮᱭᱟᱜ ᱠᱟᱱᱟ᱾ ᱢᱟᱱᱮ ᱫᱷᱚᱨᱚᱢ ᱫᱟᱲᱮ ᱦᱚᱸᱵᱚ ᱜᱚᱡ ᱦᱚᱪᱚ ᱟᱠᱟᱫᱼᱟ᱾ ᱟᱫᱚ ᱫᱷᱚᱨᱚᱢ ᱫᱟᱲᱮ ᱫᱚ ᱛᱮᱦᱮᱧ ᱱᱚᱣᱟ ᱥᱚᱵᱷᱟ ᱠᱷᱚᱱ ᱦᱚᱸ ᱚᱱᱟᱜᱮ ᱢᱮᱱ ᱮᱱᱟ, ᱫᱷᱚᱨᱚᱢ ᱫᱟᱲᱮ ᱫᱚ ᱛᱚᱵᱮ ᱜᱮ ᱵᱮᱱᱟᱣ ᱨᱟᱠᱟᱵᱼᱟ, ᱦᱩᱭᱩᱜᱼᱟ᱾ ᱟᱨ ᱫᱷᱚᱨᱚᱢ ᱨᱮᱱᱟᱜ ᱫᱟᱲᱮ ᱫᱚ ᱩᱱ ᱮᱱᱟᱜ ᱜᱮ ᱯᱚᱨᱤᱱᱚᱛᱚᱜᱼᱟ ᱫᱟᱲᱮ ᱨᱮ, ᱥᱚᱠᱛᱤ ᱨᱮ, ᱯᱟᱣᱟᱨ ᱨᱮ, ᱡᱚᱠᱷᱚᱱ ᱟᱵᱚ ᱵᱚ ᱡᱩᱢᱤᱫᱚᱜᱼᱟ᱾ ᱟᱫᱚ ᱵᱚᱸᱜᱟ ᱵᱩᱨᱩ ᱧᱩᱛᱩᱢ ᱛᱮᱦᱚᱸ ᱡᱩᱢᱤᱫᱚᱜ ᱦᱩᱭᱩᱜᱼᱟ, ᱟᱨ ᱟᱵᱚᱣᱟᱜ ᱫᱷᱚᱨᱚᱢ ᱢᱟᱱᱚᱛ ᱦᱚᱪᱚᱭ ᱞᱟᱹᱜᱤᱫ ᱦᱚᱸ ᱛᱮᱦᱮᱧ ᱡᱩᱢᱤᱫ ᱦᱚᱪᱚ ᱦᱩᱭᱩᱜᱼᱟ᱾ ᱟᱫᱚ ᱱᱤᱛᱚᱜ ᱢᱟ ᱥᱟᱸᱜᱮ ᱤᱧᱤᱧ ᱧᱮᱞᱮᱫᱼᱟ ᱡᱟᱭᱜᱟ ᱡᱟᱭᱜᱟ ᱨᱮ ᱫᱤᱥᱚᱢ ᱡᱟᱦᱮᱨ, ᱵᱟᱦᱟ ᱵᱚᱸᱜᱟ ᱧᱩᱛᱩᱢ ᱛᱮᱦᱚᱸ, ᱟᱨ ᱟᱹᱛᱩ ᱟᱹᱛᱩ ᱨᱮ ᱡᱟᱦᱟᱸ ᱢᱮᱱᱟᱜᱼᱟ, ᱡᱟᱦᱮᱨ ᱵᱟᱦᱟ ᱵᱚᱸᱜᱟ ᱠᱚᱨᱮ ᱦᱚᱸ ᱮᱱᱮᱡ ᱥᱮᱨᱮᱧ ᱨᱟᱹᱥᱠᱟᱹ ᱨᱚᱢᱚᱡᱽ ᱡᱚᱢ ᱧᱩ ᱫᱷᱟᱹᱨᱤᱡ ᱜᱮ᱾ ᱟᱫᱚ ᱱᱚᱣᱟ ᱡᱟᱦᱮᱨ ᱫᱤᱥᱚᱢ ᱡᱟᱦᱮᱨ ᱜᱟᱲ ᱱᱚᱣᱟ ᱡᱟᱦᱟᱸ ᱵᱚᱞᱨᱟᱢᱯᱩᱨ ᱠᱷᱚᱱ ᱱᱚᱣᱟ ᱥᱚᱱᱫᱮᱥ ᱞᱤᱧ ᱮᱢᱮᱜᱼᱟ ᱡᱮ ᱵᱚᱸᱜᱟ ᱵᱩᱨᱩ ᱧᱩᱛᱩᱢ ᱛᱮᱦᱚᱸ ᱡᱩᱢᱤᱫᱚᱜ ᱦᱩᱭᱩᱜᱼᱟ ᱟᱨ ᱡᱟᱦᱮᱨ ᱜᱟᱲ ᱵᱟᱧᱪᱟᱣ ᱧᱩᱛᱩᱢ ᱛᱮᱦᱚᱸ ᱡᱩᱢᱤᱫᱚᱜ ᱦᱩᱭᱩᱜᱼᱟ᱾ ᱢᱟᱨᱟᱝ ᱵᱩᱨᱩ ᱥᱟᱨᱱᱟ ᱫᱷᱚᱨᱚᱢ ᱠᱳᱰ ᱢᱟᱱᱚᱛ ᱦᱚᱪᱚ ᱞᱟᱹᱜᱤᱫ ᱦᱚᱸ ᱛᱮᱦᱮᱧ ᱡᱩᱢᱤᱫᱚᱜ ᱦᱩᱭᱩᱜᱼᱟ᱾ ᱮᱱᱠᱷᱟᱱ ᱫᱷᱚᱨᱚᱢ ᱫᱟᱲᱮ ᱨᱮ ᱚᱱᱟ ᱫᱚ ᱯᱚᱨᱤᱱᱚᱛᱚᱜᱼᱟ᱾ ᱟᱫᱚ ᱪᱤᱞᱤ ᱦᱚᱸ ᱵᱟᱠᱚ ᱦᱤᱞᱟᱹᱣ ᱫᱟᱲᱮᱭᱟᱜᱼᱟ ᱱᱚᱣᱟ ᱫᱷᱚᱨᱚᱢ ᱫᱚ᱾ ᱱᱚᱣᱟ ᱫᱷᱚᱨᱚᱢ ᱨᱮᱱ ᱵᱚᱸᱜᱟ ᱵᱩᱨᱩ ᱪᱤᱞᱤ ᱦᱚᱸ ᱵᱟᱠᱚ ᱟᱹᱛᱠᱤᱨ ᱫᱟᱲᱮᱭᱟᱠᱚᱣᱟ, ᱵᱟᱠᱚ ᱠᱩᱢᱵᱽᱲᱩ ᱫᱟᱲᱮᱭᱟᱠᱚᱣᱟ, ᱦᱟᱹᱬᱩ ᱡᱷᱟᱸᱰᱟ ᱵᱟᱠᱚ ᱮᱢ ᱫᱟᱲᱮᱭᱟᱜᱼᱟ ᱟᱵᱚᱣᱟᱜ ᱫᱷᱚᱨᱚᱢ ᱜᱟᱲ ᱨᱮ᱾ ᱟᱵᱚ ᱡᱩᱫᱤ ᱱᱚᱣᱟ ᱵᱚᱸᱜᱟ ᱵᱩᱨᱩ ᱧᱩᱛᱩᱢ ᱛᱮ, ᱥᱟᱨᱱᱟ ᱫᱷᱚᱨᱚᱢ ᱠᱳᱰ ᱧᱩᱛᱩᱢ ᱛᱮ ᱟᱵᱚ ᱵᱚ ᱡᱩᱢᱤᱫᱚᱜ᱾ ᱟᱫᱚ ᱱᱚᱣᱟ ᱜᱮ ᱛᱮᱦᱮᱧᱟᱜ ᱥᱚᱱᱫᱮᱥ, ᱡᱮ ᱱᱚᱣᱟ ᱵᱚᱸᱜᱟ ᱵᱩᱨᱩ ᱥᱩᱢᱩᱝ ᱨᱮ ᱟᱨ ᱵᱚᱸᱜᱟ ᱵᱩᱨᱩ ᱧᱩᱛᱩᱢ ᱛᱮ ᱮᱱᱮᱡ ᱥᱮᱨᱮᱧ ᱥᱩᱢᱩᱝ ᱨᱮ, ᱱᱚᱣᱟ ᱥᱩᱢᱩᱝ ᱨᱮ ᱟᱞᱚ ᱵᱚ ᱛᱟᱦᱮᱱ ᱢᱟ᱾ ᱦᱤᱱᱫᱩ, ᱠᱷᱨᱤᱥᱴᱟᱱ, ᱢᱩᱥᱚᱞᱢᱟᱱ, ᱥᱤᱠᱷ, ᱡᱚᱭᱱᱚ, ᱵᱳᱫᱷᱚ ᱠᱚᱫᱚ ᱫᱷᱚᱨᱚᱢ ᱧᱩᱛᱩᱢ ᱛᱮᱠᱚ ᱡᱩᱢᱤᱫᱚᱜ ᱠᱟᱱᱟ, ᱵᱚᱸᱜᱟ ᱵᱩᱨᱩ ᱧᱩᱛᱩᱢ ᱛᱮᱠᱚ ᱡᱩᱢᱤᱫᱚᱜ ᱠᱟᱱᱟ, ᱫᱷᱚᱨᱚᱢ ᱫᱚ ᱥᱚᱝᱜᱚᱴᱷᱚᱱ ᱞᱮᱠᱟ ᱠᱚ ᱤᱭᱩᱡᱮᱜᱼᱟ᱾ ᱟᱵᱚ ᱫᱚ ᱛᱮᱦᱮᱧ ᱚᱱᱠᱟ ᱵᱟᱵᱚᱱ ᱤᱭᱩᱡᱮᱜᱼᱟ᱾ ᱟᱫᱚ ᱫᱷᱚᱨᱚᱢ ᱦᱚᱸ ᱛᱮᱦᱮᱧ ᱟᱵᱚᱣᱟᱜ ᱥᱚᱝᱜᱚᱴᱷᱚᱱ ᱞᱮᱠᱟ, ᱟᱵᱚᱣᱟᱜ ᱯᱟᱣᱟᱨ ᱵᱮᱱᱟᱣ ᱞᱟᱹᱜᱤᱫ ᱫᱷᱚᱨᱚᱢ ᱵᱚ ᱯᱟᱞᱚᱱ ᱢᱟ, ᱫᱷᱚᱨᱚᱢ ᱵᱚ ᱢᱟᱱᱟᱣ ᱵᱟᱛᱟᱣ ᱢᱟ, ᱟᱨ ᱫᱷᱚᱨᱚᱢ ᱵᱚᱸᱜᱟ ᱵᱩᱨᱩ ᱦᱚᱸ, ᱢᱟᱨᱟᱝ ᱵᱩᱨᱩ, ᱡᱟᱦᱮᱨ ᱟᱭᱳ ᱠᱚᱦᱚᱸ ᱟᱵᱚᱣᱟᱜ ᱯᱟᱣᱟᱨ ᱵᱮᱱᱟᱣ ᱞᱟᱹᱜᱤᱫ ᱜᱮ ᱟᱵᱚ ᱵᱚ ᱵᱚᱸᱜᱟ ᱵᱩᱨᱩ ᱟᱠᱚ ᱢᱟ᱾ ᱮᱱ ᱮᱱᱟᱜ ᱜᱮ ᱛᱮᱦᱮᱧ ᱱᱚᱣᱟ ᱥᱟᱨᱱᱟ ᱫᱷᱚᱨᱚᱢ ᱦᱚᱸ ᱵᱟᱧᱪᱟᱜᱼᱟ, ᱟᱨ ᱢᱟᱨᱟᱝ ᱵᱩᱨᱩ ᱦᱚᱸᱭ ᱵᱟᱧᱪᱟᱜᱼᱟ, ᱡᱟᱦᱮᱨ ᱜᱟᱲ ᱦᱚᱸ ᱵᱟᱧᱪᱟᱜᱼᱟ, ᱟᱵᱚ ᱦᱚᱸᱵᱚ ᱢᱟᱹᱞᱤᱠᱚᱜᱼᱟ᱾ ᱱᱤᱭᱟᱹ ᱜᱮ ᱛᱮᱦᱮᱧ ᱱᱚᱣᱟ ᱵᱟᱦᱟ ᱵᱚᱸᱜᱟ ᱠᱷᱚᱱ ᱥᱚᱱᱫᱮᱥ᱾ ᱛᱚ ᱡᱟᱭᱦᱳᱠ, ᱜᱚᱢᱠᱮᱭᱟᱜ ᱵᱟᱭᱤᱴ ᱵᱚᱱ ᱟᱸᱡᱚᱢ ᱠᱮᱜᱼᱟ, ᱡᱟᱦᱟᱸ ᱱᱚᱣᱟ ᱵᱚᱞᱨᱟᱢᱯᱩᱨ ᱨᱮ ᱡᱟᱦᱟᱸ ᱱᱚᱣᱟ ᱵᱟᱦᱟ ᱵᱚᱸᱜᱟ ᱟᱢᱟᱨᱳ ᱟᱛᱳ ᱨᱮ ᱡᱟᱦᱟᱸ ᱦᱩᱭᱩᱜ ᱠᱟᱱᱟ ᱫᱤᱥᱚᱢ ᱡᱟᱦᱮᱨ ᱜᱟᱲ ᱨᱮ᱾ ᱛᱚ ᱜᱚᱢᱠᱮ, ᱟᱵᱮᱱᱟᱜ ᱵᱟᱭᱤᱴ ᱨᱮ ᱡᱟᱦᱟᱸ ᱵᱩᱡᱷᱟᱹᱣ ᱮᱱᱟ, ᱡᱟᱦᱟᱸᱭ ᱫᱚ ᱵᱟᱝ ᱧᱮᱞᱚᱜ ᱵᱚᱸᱜᱟ ᱵᱩᱨᱩ, ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱮ ᱡᱟᱦᱟᱸ ᱛᱤᱱᱟᱹᱜ ᱥᱤᱨᱡᱚᱱᱤᱭᱟᱹ ᱞᱤᱴᱟᱹ ᱜᱚᱸᱥᱟᱭ ᱡᱟᱦᱟᱸᱭ ᱠᱚ ᱢᱮᱱᱟᱜ ᱠᱚᱣᱟ, ᱢᱤᱫ ᱵᱤᱫᱟᱹᱞ ᱵᱟᱝᱢᱟ ᱥᱤᱨᱡᱚᱱᱤᱭᱟᱹ ᱫᱷᱟᱹᱨᱛᱤ ᱦᱚᱸᱭ ᱥᱤᱨᱤᱡᱽ ᱞᱮᱜᱼᱟ, ᱱᱚᱝᱠᱟᱱᱟᱜ ᱠᱟᱛᱷᱟ ᱠᱚ ᱞᱟᱹᱭ ᱛᱟᱵᱚᱱᱟ ᱟᱵᱚᱨᱮᱱ ᱱᱟᱜᱟᱢ ᱨᱮᱱ ᱵᱤᱱᱛᱤ ᱜᱩᱨᱩ ᱠᱚᱦᱚᱸ᱾ ᱟᱨ ᱟᱵᱮᱱᱟᱜ ᱠᱟᱛᱷᱟ ᱨᱮ ᱵᱟᱲᱟᱭᱮᱱᱟ ᱡᱮ ᱵᱟᱝ ᱧᱮᱞᱚᱜ ᱵᱚᱸᱜᱟ ᱵᱩᱨᱩ ᱠᱷᱚᱡ ᱫᱚ ᱧᱮᱞᱚᱜ ᱵᱚᱸᱜᱟ ᱵᱩᱨᱩ ᱠᱚᱣᱟᱜ ᱜᱮ ᱠᱤ ᱛᱟᱦᱚᱞᱮ ᱯᱟᱣᱟᱨ ᱵᱮᱥᱤᱭᱟ? ᱡᱟᱦᱟᱸᱭ ᱫᱚ ᱱᱤᱛᱚᱜ ᱟᱵᱮᱱ ᱧᱮᱞᱚᱜ ᱵᱚᱸᱜᱟ ᱵᱩᱨᱩ ᱢᱮᱱᱛᱮ ᱵᱮᱱ ᱪᱷᱟᱹᱴᱭᱟᱹᱨᱮᱫ ᱠᱚᱣᱟ, ᱮᱢᱮᱞᱮ, ᱮᱢᱯᱤ, ᱢᱩᱠᱠᱷᱚᱢᱚᱱᱛᱨᱤ, ᱯᱨᱚᱫᱷᱟᱱᱢᱚᱱᱛᱨᱤ, ᱨᱟᱥᱴᱨᱚᱯᱚᱛᱤ᱾ ᱱᱤᱥᱪᱚᱭ ᱱᱚᱣᱟ ᱫᱚᱞᱤᱧ ᱢᱮᱱ ᱫᱟᱲᱮᱭᱟᱜᱼᱟ᱾ ᱱᱤᱛᱚᱜ ᱟᱵᱚᱨᱮᱱ ᱵᱟᱝ ᱧᱮᱞᱚᱜ ᱵᱚᱸᱜᱟ ᱵᱩᱨᱩ ᱫᱚ ᱫᱟᱠᱟ ᱦᱚᱸ ᱵᱟᱭ ᱮᱢ ᱫᱟᱲᱮᱭᱟᱜᱼᱟ, ᱪᱟᱣᱞᱮ ᱦᱚᱸ ᱵᱟᱭ ᱮᱢ ᱫᱟᱲᱮᱭᱟᱜᱼᱟ, ᱚᱲᱟᱜ ᱦᱚᱸ ᱵᱟᱭ ᱮᱢ ᱫᱟᱲᱮᱭᱟᱜᱼᱟ, ᱡᱟᱦᱮᱨ ᱜᱟᱲ ᱦᱚᱸ ᱵᱟᱭ ᱵᱟᱧᱪᱟᱣ ᱫᱟᱲᱮᱭᱟᱜ ᱠᱟᱱᱟ, ᱟᱡᱟᱜ ᱯᱟᱥᱟᱱ ᱦᱚᱸ ᱵᱟᱭ ᱵᱟᱧᱪᱟᱣ ᱫᱟᱲᱮᱭᱟᱜ ᱠᱟᱱᱟ᱾ ᱚᱱᱟ ᱛᱮᱞᱤᱧ ᱢᱮᱱᱮᱜᱼᱟ, ᱡᱟᱦᱟᱸᱭ ᱛᱮᱦᱮᱧ ᱫᱟᱠᱟᱭ ᱮᱢ ᱫᱟᱲᱮᱭᱟᱜ ᱠᱟᱱᱟ, ᱢᱚᱠᱟᱱᱮ ᱮᱢ ᱫᱟᱲᱮᱭᱟᱜ ᱠᱟᱱᱟ, ᱚᱲᱟᱜ ᱫᱩᱣᱟᱹᱨᱮ ᱮᱢ ᱫᱟᱲᱮᱭᱟᱜ ᱠᱟᱱᱟ, ᱨᱩᱣᱟᱹᱜ ᱨᱟᱵᱟᱝ ᱨᱮ ᱯᱩᱭᱥᱟᱹᱭ ᱮᱢ ᱫᱟᱲᱮᱭᱟᱜ ᱠᱟᱱᱟ, ᱟᱨ ᱛᱮᱦᱮᱧ ᱡᱟᱦᱮᱨ ᱜᱟᱲᱮ ᱥᱩᱨᱚᱠᱠᱷᱟ ᱫᱟᱲᱮᱭᱟᱜ, ᱮᱴᱟᱜ ᱫᱷᱚᱨᱚᱢ ᱜᱟᱲ ᱦᱚᱸᱭ ᱥᱩᱨᱚᱠᱠᱷᱟ ᱫᱟᱲᱮᱭᱟᱜ ᱠᱟᱱᱟ᱾ ᱵᱤᱡᱽᱞᱤ ᱠᱟᱱᱮᱠᱥᱚᱱ, ᱫᱟᱜ ᱠᱟᱱᱮᱠᱥᱚᱱ, ᱵᱟᱣᱩᱱᱰᱟᱨᱤ ᱠᱟᱱᱮᱠᱥᱚᱱ ᱡᱟᱦᱟᱸᱭ ᱠᱚ ᱮᱢ ᱫᱟᱲᱮᱭᱟᱜ ᱠᱟᱱᱟ, ᱩᱱᱠᱩ ᱜᱮᱛᱚ ᱛᱮᱦᱮᱧ ᱟᱵᱚ ᱱᱩᱠᱩ ᱯᱟᱨᱞᱟᱢᱮᱱᱴ ᱵᱤᱫᱷᱟᱱ ᱥᱚᱵᱷᱟ ᱨᱮ ᱢᱮᱱᱟᱜ ᱠᱚᱣᱟ MLA, MP ᱠᱚ᱾ ᱟᱫᱚ ᱱᱚᱣᱟ ᱢᱮᱱᱛᱮ ᱦᱚᱸ ᱯᱨᱚᱢᱟᱬ ᱫᱚᱞᱤᱧ ᱮᱢᱮᱜᱼᱟ, ᱱᱚᱜᱼᱚᱭ ᱡᱮ ᱦᱮᱢᱚᱱᱛᱚ ᱥᱚᱨᱮᱱᱮ ᱩᱱᱤ ᱢᱟᱨᱟᱝ ᱵᱩᱨᱩᱭ ᱟᱹᱠᱷᱨᱤᱧ ᱠᱮᱫᱮᱭᱟ, ᱢᱟᱱᱮ ᱫᱚ ᱵᱟᱝ ᱧᱮᱞᱚᱜ ᱵᱚᱸᱜᱟᱭ ᱟᱹᱠᱷᱨᱤᱧ ᱦᱚᱪᱚᱭᱮᱱᱟ᱾ ᱧᱮᱞᱚᱜ ᱵᱚᱸᱜᱟ ᱱᱩᱭ ᱡᱟᱦᱟᱸ ᱵᱤᱫᱷᱟᱱ ᱥᱚᱵᱷᱟ ᱨᱮ ᱫᱩᱲᱩᱵ ᱟᱠᱟᱱ ᱱᱩᱭᱮ ᱟᱹᱠᱷᱨᱤᱧ ᱠᱟᱱᱟ᱾ ᱟᱫᱚ ᱩᱠᱩᱨ ᱩᱱᱤ ᱢᱟᱨᱟᱝ ᱵᱩᱨᱩ ᱢᱟ ᱦᱮᱢᱚᱱᱛᱚ ᱥᱚᱨᱮᱱ ᱵᱟᱭ ᱪᱤᱠᱟᱹᱭᱮ ᱠᱟᱱᱟ᱾ ᱟᱫᱚ ᱵᱟᱭ ᱪᱤᱠᱟᱹᱭᱮ ᱠᱟᱱᱟ ᱢᱟᱱᱮ ᱫᱚ ᱵᱟᱭ ᱫᱟᱲᱮᱭᱟᱜ ᱠᱟᱱᱟ ᱱᱩᱭ ᱧᱮᱞᱚᱜ ᱵᱚᱸᱜᱟ ᱥᱟᱞᱟᱜ᱾ ᱟᱫᱚ ᱩᱱᱤ ᱢᱟᱨᱟᱝ ᱵᱩᱨᱩ ᱦᱚᱸ ᱛᱚᱵᱮ ᱜᱮ ᱫᱟᱲᱮᱭᱟᱜᱼᱟᱭ, ᱟᱵᱚ ᱡᱩᱫᱤ ᱵᱚ ᱡᱩᱢᱤᱫᱚᱜᱼᱟ ᱢᱟᱨᱟᱝ ᱵᱩᱨᱩ ᱧᱩᱛᱩᱢ ᱛᱮ᱾ ᱢᱟᱨᱟᱝ ᱵᱩᱨᱩ ᱟᱵᱚᱭᱤᱡ ᱵᱚᱸᱜᱟ ᱠᱟᱱᱟᱭ, ᱱᱚᱣᱟ ᱧᱩᱛᱩᱢ ᱛᱮ ᱢᱟᱨᱟᱝ ᱵᱩᱨᱩ ᱥᱮᱵᱟᱭ ᱠᱟᱱ ᱦᱚᱲ ᱡᱩᱫᱤ ᱵᱚ ᱡᱩᱢᱤᱫᱚᱜ ᱠᱷᱟᱱ ᱫᱚ, ᱱᱩᱭ ᱱᱚᱣᱟ ᱧᱮᱞᱚᱜ ᱵᱚᱸᱜᱟ ᱩᱱ ᱡᱚᱦᱚᱜ ᱵᱟᱭ ᱴᱚᱠᱚᱨᱟ, ᱱᱩᱭ ᱯᱷᱮᱞᱮ ᱢᱟᱨᱟᱣᱟ᱾ ᱟᱫᱚ ᱵᱚᱸᱜᱟ ᱵᱩᱨᱩ ᱧᱩᱛᱩᱢ ᱛᱮ ᱵᱟᱵᱚᱱ ᱡᱩᱢᱤᱫᱚᱜ ᱠᱟᱱᱟ ᱛᱚ, ᱟᱵᱚᱨᱮᱱ ᱵᱚᱸᱜᱟ ᱵᱩᱨᱩ ᱠᱚ ᱯᱷᱮᱞᱚᱜ ᱠᱟᱱᱟ, ᱟᱵᱚ ᱫᱟᱲᱮ ᱵᱚ ᱜᱚᱡᱮᱫ ᱛᱟᱠᱚᱣᱟ᱾ ᱟᱫᱚ ᱢᱟᱨᱟᱝ ᱵᱩᱨᱩ ᱧᱩᱛᱩᱢ ᱛᱮ, ᱩᱱᱤ ᱵᱚ ᱫᱮᱵᱟ ᱥᱮᱵᱟᱭ ᱧᱩᱛᱩᱢ ᱛᱮ ᱡᱩᱫᱤ ᱵᱚ ᱡᱩᱢᱤᱫ ᱠᱚᱜᱼᱟ, ᱱᱩᱠᱩ ᱚᱱᱟ ᱵᱟᱝ ᱧᱮᱞᱚᱜ ᱵᱚᱸᱜᱟ ᱵᱩᱨᱩ ᱦᱚᱸ ᱩᱱ ᱡᱚᱦᱚᱜ ᱫᱚ ᱵᱟᱠᱚ ᱴᱚᱠᱚᱨ ᱫᱟᱲᱮᱭᱟᱜᱼᱟ᱾ ᱟᱫᱚ ᱱᱤᱛᱚᱜ ᱱᱩᱠᱩ ᱠᱚ ᱫᱟᱲᱮᱜ ᱠᱟᱱᱟ, ᱟᱵᱚ ᱧᱮᱞᱚᱜ ᱵᱚᱸᱜᱟ ᱠᱚ ᱫᱟᱲᱮᱜ ᱠᱟᱱᱟ᱾ ᱱᱚᱣᱟ ᱜᱮ ᱟᱹᱞᱤᱧᱟᱜ ᱢᱮᱱ ᱫᱚ᱾ ᱦᱳᱭ, ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱛᱮᱦᱮᱧ ᱵᱚᱸᱜᱟ ᱵᱩᱨᱩ ᱠᱚᱢᱟ ᱟᱭᱢᱟ ᱢᱮᱱᱟᱜ ᱠᱚᱣᱟ, ᱢᱮᱱᱠᱷᱟᱱ ᱵᱟᱲᱟᱭᱟᱵᱚᱱ ᱡᱟᱦᱟᱸ ᱫᱩᱠ ᱵᱮᱲᱟ ᱨᱮ ᱡᱟᱦᱟᱸᱭ ᱧᱤᱨ ᱥᱩᱨᱩᱜᱼᱟ ᱟᱢ ᱥᱩᱨ ᱨᱮ, ᱩᱱᱤᱜᱮ ᱵᱚᱸᱜᱟ ᱞᱮᱠᱟᱢ ᱢᱮᱛᱟᱭᱟ᱾ ᱟᱢ ᱡᱩᱫᱤ ᱦᱚᱭᱛᱳ ᱦᱚᱴᱟᱛ ᱜᱮ ᱟᱢᱟᱜ ᱡᱩᱫᱤ ᱵᱞᱟᱰ ᱫᱚᱨᱠᱟᱨ ᱛᱟᱢ, ᱢᱮᱱᱠᱷᱟᱱ ᱡᱟᱦᱟᱸ ᱡᱟᱭᱜᱟ ᱨᱮ ᱵᱞᱟᱰ ᱧᱟᱢᱚᱜᱼᱟ, ᱟᱢ ᱡᱩᱫᱤ ᱡᱟᱦᱮᱨ ᱜᱟᱲ ᱨᱮᱢ ᱛᱟᱵᱮᱨ ᱠᱚᱜᱼᱟ, ᱢᱮᱱᱠᱷᱟᱱ ᱚᱸᱰᱮ ᱫᱚ ᱵᱞᱟᱰ ᱚᱠᱚᱭᱮ ᱮᱢᱟᱢᱟ? ᱢᱟᱱᱮ ᱩᱱᱤ ᱡᱟᱦᱮᱨ ᱮᱨᱟ ᱥᱮ ᱢᱟᱨᱟᱝ ᱵᱩᱨᱩ ᱦᱚᱸ ᱵᱟᱭ ᱵᱟᱧᱪᱟᱣ ᱫᱟᱲᱮᱭᱟᱢᱟ᱾ ᱡᱟᱦᱟᱸ ᱞᱮᱠᱟᱛᱮ ᱟᱢ ᱦᱟᱥᱯᱟᱛᱟᱞᱮᱢ ᱪᱟᱞᱟᱣ ᱞᱮᱱᱠᱷᱟᱱ ᱚᱸᱰᱮ ᱵᱞᱟᱰ ᱠᱚ ᱮᱢᱟᱢᱟ, ᱟᱨᱮᱢ ᱢᱮᱱᱟ, "ᱱᱩᱭ ᱜᱮ ᱵᱚᱸᱜᱟ ᱞᱮᱠᱟᱭ ᱵᱟᱧᱪᱟᱣ ᱠᱤᱫᱤᱧᱟ᱾" ᱛᱚ ᱚᱱᱠᱟ ᱞᱮᱠᱟ ᱛᱮᱦᱮᱧ ᱜᱚᱢᱠᱮᱭᱟᱜ ᱡᱟᱦᱟᱸ ᱰᱮᱯᱷᱤᱱᱮᱥᱚᱱ ᱠᱟᱱ ᱛᱟᱭᱟ, ᱡᱮ ᱟᱵᱚᱨᱮᱱ ᱡᱟᱦᱟᱸᱭ ᱵᱚᱸᱜᱟ ᱵᱩᱨᱩ ᱠᱚ, ᱱᱩᱠᱩ ᱠᱚ ᱟᱵᱚ ᱵᱟᱧᱪᱟᱣ ᱦᱩᱭᱩᱜ ᱠᱟᱱ ᱛᱟᱵᱚᱱᱟ, ᱢᱟᱱᱮ ᱟᱵᱚ ᱧᱮᱞᱚᱜ ᱵᱚᱸᱜᱟ, ᱵᱤᱥᱮᱥ ᱠᱟᱭᱛᱮ ᱡᱟᱦᱟᱸ ᱴᱷᱮᱱ ᱯᱟᱣᱟᱨ ᱢᱮᱱᱟᱜᱼᱟ, MLA, MP ᱠᱚ, ᱨᱟᱥᱴᱨᱚᱯᱚᱛᱤ, ᱯᱨᱚᱫᱷᱟᱱ ᱢᱚᱱᱛᱨᱤ ᱠᱚ᱾ ᱟᱨ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱵᱟᱦᱟ ᱵᱚᱸᱜᱟ ᱨᱮ ᱟᱵᱚ ᱵᱚᱱ ᱥᱮᱵᱟ ᱟᱠᱚ ᱠᱟᱱᱟ ᱡᱟᱦᱮᱨ ᱜᱟᱲ ᱨᱮ, ᱱᱟᱭᱠᱮ ᱵᱟᱵᱟ ᱟᱵᱚᱣᱟᱜ ᱥᱟᱱᱟᱢ ᱵᱚᱸᱜᱟ ᱵᱩᱨᱩᱭ ᱵᱚᱫᱷᱟᱣᱮᱫ ᱛᱟᱵᱚᱱᱟ, ᱟᱵᱚ ᱦᱚᱸᱵᱚᱱ ᱜᱚᱲᱚᱣᱟᱭ ᱠᱟᱱᱟ᱾ ᱢᱮᱱᱠᱷᱟᱱ ᱟᱹᱰᱤᱜᱟᱱ ᱡᱟᱦᱮᱨ ᱢᱟᱞᱚᱴᱚᱜ ᱠᱟᱱᱟ, ᱟᱹᱰᱤᱜᱟᱱ ᱡᱟᱦᱮᱨ ᱨᱟᱹᱯᱩᱫᱚᱜ ᱠᱟᱱᱟ, ᱟᱨ ᱵᱚᱱ ᱵᱚᱸᱜᱟᱭᱮᱫ ᱜᱮᱭᱟ, ᱵᱚᱸᱜᱟᱭᱮᱫ ᱜᱮᱭᱟ᱾ ᱮᱱᱛᱮᱠᱷᱟᱱ ᱚᱠᱚᱭᱴᱟᱜ ᱵᱚᱸᱜᱟ ᱦᱚᱸ ᱡᱟᱦᱟᱸ ᱰᱚᱡᱟᱨ ᱜᱟᱹᱰᱤ ᱛᱮᱠᱚ ᱨᱟᱹᱯᱩᱫᱮᱜᱼᱟ, ᱚᱱᱟ ᱰᱚᱡᱟᱨ ᱨᱮᱱᱟᱜ ᱥᱩᱲ ᱢᱟ ᱵᱟᱠᱚ ᱢᱚᱪᱲᱟᱣ ᱛᱚᱯᱟᱜ ᱫᱟᱲᱮᱭᱟᱜ ᱠᱟᱱᱟ᱾ ᱛᱟᱦᱚᱞᱮ ᱥᱟᱹᱨᱤ ᱜᱮ ᱠᱤ ᱟᱵᱚ ᱡᱟᱦᱟᱸ ᱵᱚᱱ ᱵᱚᱸᱜᱟ ᱵᱩᱨᱩᱜ ᱠᱟᱱᱟ, ᱠᱟᱹᱦᱤ ᱱᱟ ᱠᱟᱹᱦᱤ ᱥᱩᱫᱷᱩ ᱵᱚᱸᱜᱟ ᱵᱩᱨᱩ ᱞᱮᱱᱠᱷᱟᱡ ᱫᱚ ᱵᱟᱝ ᱜᱟᱱᱚᱜᱼᱟ? ᱚᱱᱟ ᱞᱟᱹᱜᱤᱫ ᱛᱮ ᱥᱮᱭ ᱟᱨᱚ ᱟᱵᱚ ᱰᱮᱯᱩᱴᱮᱥᱚᱱ ᱢᱮ, ᱱᱚᱰᱮ ᱠᱚ ᱨᱟᱹᱯᱩᱫ ᱠᱮᱫ ᱛᱟᱞᱮᱭᱟ, ᱩᱢᱩᱠ ᱠᱮᱫ ᱛᱟᱞᱮᱭᱟ, ᱢᱟᱝ ᱫᱚᱦᱚᱭ ᱢᱮ᱾ ᱟᱨ ᱚᱱᱟ ᱥᱤᱥᱴᱮᱢ ᱛᱮᱜᱮ ᱟᱵᱚ ᱟᱨᱚ ᱵᱟᱧᱪᱟᱣ ᱞᱟᱜᱟᱣ ᱵᱚᱱᱟ, ᱡᱟᱦᱟᱸ ᱫᱚ ᱡᱤᱣᱮᱫ ᱵᱚᱸᱜᱟᱣᱟᱜ ᱥᱤᱥᱴᱮᱢ ᱛᱮ᱾ ᱛᱟᱦᱚᱞᱮ ᱜᱚᱢᱠᱮ, ᱟᱹᱞᱤᱧᱟᱜ ᱢᱮᱱ ᱫᱚ ᱱᱚᱣᱟ ᱠᱟᱱᱟ, ᱡᱟᱦᱟᱸ ᱡᱟᱭᱜᱟ ᱨᱮ ᱜᱟᱹᱨᱩᱢ ᱜᱟᱹᱨᱩᱢ ᱦᱚᱲ ᱵᱚᱱ ᱡᱟᱣᱨᱟᱜ ᱠᱟᱱᱟ ᱟᱨ ᱵᱚᱱ ᱨᱩᱭᱮᱜᱼᱟ, ᱯᱷᱩᱨᱛᱤᱭᱮᱜᱼᱟ ᱵᱚᱱ, ᱟᱹᱰᱤ ᱫᱚᱢᱮᱞ ᱫᱚᱢᱮᱞ ᱠᱚ ᱮᱱᱮᱡ ᱠᱟᱱᱟ ᱫᱤᱥᱚᱢ ᱡᱟᱦᱮᱨ ᱜᱟᱲ ᱨᱮ, ᱟᱹᱰᱤᱜᱟᱱ ᱡᱟᱦᱮᱨ ᱜᱟᱲ ᱢᱮᱱᱟᱜᱼᱟ᱾ ᱛᱟᱦᱚᱞᱮ ᱱᱚᱣᱟ ᱠᱚᱫᱚ ᱠᱤ ᱱᱤᱛᱚᱜ ᱥᱩᱫᱷᱩ ᱮᱱᱮᱡ ᱥᱩᱢᱩᱝ ᱯᱷᱩᱨᱛᱤ ᱞᱟᱹᱜᱤᱫ ᱜᱮᱵᱚᱱ ᱡᱟᱣᱨᱟᱜ ᱠᱟᱱᱟ? ᱟᱨ ᱱᱚᱣᱟ ᱛᱮᱫᱚ ᱠᱤ ᱟᱵᱚᱣᱟᱜ ᱡᱟᱦᱟᱸ ᱡᱩᱢᱤᱫ ᱦᱚᱨᱟ ᱫᱚ ᱵᱟᱝ ᱠᱮᱴᱮᱡᱚᱜᱼᱟ? ᱵᱟᱝᱟ, ᱡᱩᱫᱤ ᱛᱮᱦᱮᱧ ᱟᱵᱚ ᱱᱚᱰᱮ ᱵᱤᱪᱟᱹᱨ ᱪᱮᱫ ᱦᱚᱸ ᱵᱟᱵᱚᱱ ᱵᱤᱪᱟᱹᱨᱟ, ᱮᱱᱮᱡ ᱠᱮᱜᱼᱟ ᱵᱚ, ᱥᱮᱨᱮᱧ ᱠᱮᱜᱼᱟ ᱵᱚ, ᱡᱚᱢ ᱠᱮᱜᱼᱟ ᱵᱚ, ᱧᱩ ᱠᱮᱜᱼᱟ ᱵᱚ, ᱪᱟᱵᱟᱭᱮᱱᱟ᱾ ᱡᱩᱫᱤ ᱛᱮᱦᱮᱧ ᱱᱚᱣᱟ ᱨᱮᱱᱟᱜ ᱪᱮᱫ ᱞᱟᱹᱜᱤᱫ ᱵᱚ ᱮᱱᱮᱡᱮᱜᱼᱟ, ᱪᱮᱫ ᱞᱟᱹᱜᱤᱫ ᱛᱮᱦᱮᱧ ᱵᱚ ᱵᱟᱦᱟ ᱵᱚᱸᱜᱟᱜ ᱠᱟᱱᱟ, ᱪᱮᱫ ᱞᱟᱹᱜᱤᱫ ᱛᱮᱦᱮᱧ ᱫᱤᱥᱚᱢ ᱡᱟᱦᱮᱨ ᱜᱟᱲ ᱨᱮᱵᱚ ᱪᱟᱞᱟᱜ ᱠᱟᱱᱟ, ᱚᱱᱟ ᱨᱮᱱᱟᱜ ᱡᱩᱫᱤ ᱵᱤᱪᱟᱹᱨ ᱵᱟᱭ ᱛᱟᱦᱮᱱᱟ, ᱫᱩᱞᱟᱹᱲ ᱵᱟᱭ ᱛᱟᱦᱮᱱᱟ, ᱮᱱᱠᱷᱟᱱ ᱱᱚᱣᱟ ᱫᱚ ᱵᱮᱠᱟᱨ ᱜᱮ᱾ ᱟᱫᱚ ᱡᱟᱦᱟᱸ ᱧᱩᱛᱩᱢ ᱛᱮᱵᱚ ᱦᱤᱡᱩᱜ ᱠᱟᱱᱟ, ᱚᱱᱟᱨᱮ ᱫᱩᱞᱟᱹᱲ ᱛᱟᱦᱮᱱ ᱠᱷᱟᱱ, ᱜᱚᱨᱚᱡᱽ ᱛᱟᱦᱮᱱ ᱠᱷᱟᱱ ᱫᱚ ᱟᱵᱚ ᱱᱚᱣᱟ ᱛᱮᱦᱚᱸ ᱵᱚ ᱡᱩᱢᱤᱫ ᱠᱟᱛᱮ ᱱᱚᱜᱼᱚᱭ ᱡᱮ ᱡᱟᱦᱟᱸ ᱵᱚ ᱢᱮᱱ ᱫᱟᱲᱮᱭᱟᱜ ᱠᱟᱱᱟ ᱡᱮ ᱟᱵᱚᱨᱮᱱ ᱵᱚᱸᱜᱟ ᱵᱩᱨᱩ ᱪᱮᱛᱟᱱ ᱨᱮ, ᱟᱵᱚᱣᱟᱜ ᱡᱟᱦᱮᱨ ᱜᱟᱲ ᱪᱮᱛᱟᱱ ᱨᱮ ᱡᱟᱦᱟᱸᱭ ᱠᱚ ᱦᱟᱢᱞᱟᱭᱟ, ᱩᱱᱠᱩ ᱪᱮᱛᱟᱱ ᱨᱮᱦᱚᱸ ᱟᱵᱚ ᱵᱚ ᱛᱤᱸᱜᱩ ᱠᱮᱴᱮᱡ ᱫᱟᱲᱮᱭᱟᱜᱼᱟ᱾ ᱟᱫᱚ ᱵᱟᱵᱚᱱ ᱛᱤᱸᱜᱩ ᱠᱮᱴᱮᱡᱚᱜ ᱠᱟᱱᱟ᱾ ᱱᱚᱰᱮ ᱮᱱᱮᱡ ᱥᱮᱨᱮᱧ ᱨᱟᱹᱥᱠᱟᱹ ᱨᱚᱢᱚᱡᱽ ᱥᱩᱢᱩᱝ ᱜᱮᱵᱚ ᱦᱤᱡᱩᱜ ᱠᱟᱱᱛᱮ ᱱᱚᱜᱼᱚᱭ ᱟᱵᱚᱨᱮᱱ ᱵᱚᱸᱜᱟ ᱵᱩᱨᱩ ᱠᱚ ᱟᱹᱠᱷᱨᱤᱧᱚᱜ ᱠᱟᱱᱟ, ᱠᱩᱢᱵᱽᱲᱩᱜ ᱠᱟᱱᱟ ᱠᱚ, ᱵᱟᱵᱚᱱ ᱪᱤᱠᱟᱹ ᱫᱟᱲᱮᱭᱟᱜ ᱠᱟᱱᱟ᱾ ᱟᱫᱚ ᱚᱱᱟᱛᱮ ᱱᱚᱣᱟ ᱮᱱᱮᱡ ᱥᱮᱨᱮᱧ ᱫᱚ ᱱᱤᱛᱚᱜ ᱫᱚ ᱵᱮᱠᱟᱨ ᱯᱨᱚᱢᱟᱬᱤᱛᱚᱜ ᱠᱟᱱᱟ᱾ ᱱᱚᱣᱟ ᱞᱤᱧ ᱢᱮᱱᱟ᱾ ᱥᱟᱹᱨᱤ ᱠᱟᱛᱷᱟ ᱠᱟᱱᱟ, ᱟᱵᱚ ᱵᱚᱱ ᱧᱮᱞ ᱟᱠᱟᱫᱼᱟ, ᱡᱟᱦᱟᱸ ᱛᱤᱱᱟᱹᱜ ᱡᱟᱦᱮᱨ ᱜᱟᱲ ᱨᱮᱵᱚᱱ ᱵᱚᱸᱜᱟ ᱵᱩᱨᱩᱜ ᱠᱟᱱᱟ ᱥᱮ ᱟᱛᱳ ᱚᱲᱟᱜ ᱨᱮᱦᱚᱸ ᱡᱟᱦᱮᱨ ᱢᱮᱱᱟᱜ ᱛᱟᱵᱚᱱ ᱜᱮᱭᱟ, ᱟᱨ ᱚᱸᱰᱮ ᱵᱚᱸᱜᱟ ᱵᱩᱨᱩᱭ ᱚᱠᱛᱚ ᱫᱚ ᱦᱟᱸᱜ ᱚᱠᱚᱭ ᱦᱚᱸ ᱵᱟᱠᱚ ᱪᱟᱞᱟᱜᱼᱟ᱾ ᱴᱚᱨᱚᱰᱟᱝ ᱟᱛᱮᱫ, ᱥᱤᱢ ᱦᱚᱯᱚᱱ ᱟᱛᱮᱫ ᱵᱟᱨᱭᱟ ᱯᱮᱭᱟ ᱦᱚᱲ ᱠᱚ ᱪᱟᱞᱟᱜᱼᱟ, ᱢᱮᱨᱚᱢ ᱠᱚ ᱚᱨ ᱤᱫᱤ ᱠᱚᱣᱟ᱾ ᱟᱵᱚᱨᱮᱱ ᱢᱟᱹᱡᱷᱤ ᱵᱟᱵᱟ, ᱱᱟᱭᱠᱮ ᱵᱟᱵᱟ ᱠᱚ ᱥᱮ ᱡᱟᱦᱟᱸᱭ ᱟᱵᱚᱨᱮᱱ ᱢᱮᱱᱟᱜ ᱠᱚᱣᱟ ᱟᱛᱳ ᱵᱟᱧᱪᱟᱣ ᱞᱟᱹᱜᱤᱫ, ᱱᱩᱠᱩ ᱠᱚ ᱥᱟᱶᱛᱮ ᱟᱵᱚᱨᱮᱱ ᱯᱩᱨᱩᱫᱷᱩᱞ ᱠᱚ᱾ ᱢᱮᱱᱠᱷᱟᱱ ᱥᱟᱸᱜᱮ ᱦᱚᱲ ᱫᱚ ᱡᱚᱠᱷᱚᱱ ᱥᱳᱲᱮ ᱤᱥᱤᱱᱚᱜᱼᱟ, ᱩᱱ ᱥᱚᱢᱚᱭ ᱜᱮᱠᱚ ᱪᱟᱞᱟᱜᱼᱟ᱾ ᱛᱤᱱᱟᱹᱜ ᱟᱹᱭᱩᱵᱚᱜᱼᱟ, ᱩᱱᱟᱹᱜ ᱠᱚ ᱪᱟᱞᱟᱜᱼᱟ᱾ ᱢᱟᱱᱮ ᱱᱟᱯᱟᱭ ᱱᱟᱯᱟᱭ ᱥᱟᱹᱲᱤ ᱫᱷᱩᱛᱤᱜ ᱢᱮ ᱟᱨ ᱚᱸᱰᱮ ᱡᱟᱦᱟᱸ ᱞᱮᱠᱟ ᱜᱮ ᱜᱚᱰ ᱢᱮ ᱟᱨ ᱚᱸᱰᱮ ᱮᱱᱮᱡ ᱥᱮᱨᱮᱧ ᱢᱮ ᱟᱨ ᱨᱩᱣᱟᱹᱲ ᱦᱤᱡᱩᱜ ᱢᱮ᱾ ᱢᱮᱱᱠᱷᱟᱱ ᱡᱟᱦᱟᱸ ᱚᱠᱛᱚᱢ ᱵᱚᱸᱜᱟ ᱵᱩᱨᱩᱜ ᱠᱟᱱᱟ, ᱟᱵᱚ ᱢᱟ ᱥᱮᱛᱟᱜ ᱛᱚᱨᱟ ᱠᱷᱚᱱ ᱚᱸᱰᱮ ᱚᱠᱚᱭ ᱦᱚᱸ ᱵᱟᱠᱚ ᱪᱟᱞᱟᱜᱼᱟ᱾ ᱟᱫᱚ ᱥᱟᱹᱨᱤᱛᱮ ᱱᱚᱣᱟ ᱦᱚᱸ ᱢᱮᱱᱚᱜᱼᱟ ᱡᱮ ᱥᱳᱲᱮ ᱡᱚᱢ ᱞᱟᱹᱜᱤᱫ ᱜᱮ ᱟᱵᱚ ᱵᱚᱱ ᱪᱟᱞᱟᱜ ᱠᱟᱱᱟ ᱟᱨ ᱱᱚᱣᱟ ᱡᱟᱦᱮᱨ ᱜᱟᱲ ᱠᱚᱫᱚ ᱵᱚᱱ ᱵᱟᱧᱪᱟᱣ ᱟᱠᱟᱜᱼᱟ? ᱱᱚᱣᱟ ᱦᱚᱸ ᱟᱹᱰᱤ ᱢᱟᱨᱟᱝ ᱠᱩᱠᱞᱤ ᱞᱮᱠᱟᱱᱟᱜ ᱠᱟᱛᱷᱟ ᱠᱟᱱᱟ᱾ ᱛᱚ ᱜᱚᱢᱠᱮ, ᱢᱩᱪᱟᱹᱫ ᱨᱮ ᱱᱚᱣᱟ ᱜᱮᱞᱤᱧ ᱢᱮᱱᱟ, ᱱᱤᱛᱚᱜᱟᱜ ᱥᱚᱢᱚᱭ ᱨᱮ ᱛᱟᱦᱚᱞᱮ ᱟᱵᱚ ᱱᱚᱣᱟ ᱡᱟᱦᱟᱸ ᱟᱵᱚᱣᱟᱜ ᱫᱷᱚᱨᱚᱢ ᱨᱮᱱᱟᱜ ᱟᱭᱰᱮᱱᱴᱤᱴᱤ, ᱱᱚᱣᱟ ᱡᱟᱦᱮᱨ ᱜᱟᱲ, ᱚᱱᱟ ᱥᱟᱶᱛᱮ ᱦᱟᱲᱟᱢ ᱛᱷᱟᱱ, ᱢᱟᱹᱡᱷᱤ ᱛᱷᱟᱱ, ᱱᱚᱝᱠᱟᱱᱟᱜ ᱡᱟᱦᱟᱸ ᱯᱩᱱᱟᱹᱭ ᱛᱷᱟᱱ ᱠᱚ ᱢᱮᱱᱟᱜᱼᱟ, ᱟᱫᱚ ᱱᱚᱣᱟ ᱠᱚ ᱨᱩᱠᱷᱤᱭᱟᱹ ᱫᱟᱨᱟᱢ ᱞᱟᱹᱜᱤᱫ, ᱟᱨ ᱡᱮᱦᱮᱛᱩ ᱱᱚᱣᱟ ᱠᱚ ᱟᱵᱚᱣᱟᱜ ᱫᱷᱚᱨᱚᱢ ᱨᱮᱱᱟᱜ ᱢᱟᱢᱞᱟ ᱠᱟᱱᱟ, ᱛᱟᱦᱚᱞᱮ ᱱᱚᱣᱟ ᱚᱠᱟ ᱞᱮᱠᱟ ᱰᱟᱦᱟᱨ ᱛᱮ ᱱᱚᱣᱟ ᱠᱚᱵᱚᱱ ᱠᱮᱴᱮᱡ ᱫᱟᱲᱮᱭᱟᱜᱼᱟ, ᱠᱟᱹᱴᱤᱡ ᱠᱷᱟᱴᱚ ᱛᱮᱵᱮᱱ ᱞᱟᱹᱭᱟ᱾ ᱟᱫᱚ ᱱᱚᱣᱟ ᱛᱮᱫᱚ, ᱱᱚᱣᱟ ᱠᱚᱫᱚ ᱵᱚ ᱠᱮᱴᱮᱡ ᱫᱟᱲᱮᱭᱟᱜᱼᱟ, ᱵᱟᱧᱪᱟᱣ ᱫᱟᱲᱮᱭᱟᱜᱼᱟ ᱡᱩᱢᱤᱫ ᱫᱟᱲᱮ ᱛᱮᱜᱮ᱾ ᱢᱟᱱᱮ ᱫᱚ ᱟᱵᱚᱣᱟᱜ ᱡᱟᱦᱟᱸ ᱱᱚᱣᱟ ᱫᱷᱚᱨᱚᱢ ᱨᱮᱱᱟᱜ ᱠᱟᱛᱷᱟ ᱠᱟᱱᱟ, ᱵᱚᱸᱜᱟ ᱵᱩᱨᱩ ᱦᱚᱸᱭ ᱵᱟᱧᱪᱟᱜᱼᱟ, ᱡᱟᱦᱮᱨ ᱜᱟᱲ ᱦᱚᱸ ᱵᱟᱧᱪᱟᱜ ᱛᱟᱵᱚᱱᱟ, ᱟᱵᱚᱣᱟᱜ ᱮᱱᱮᱡ ᱥᱮᱨᱮᱧ ᱦᱚᱸ ᱵᱟᱧᱪᱟᱜᱼᱟ, ᱟᱹᱨᱤᱪᱟᱹᱞᱤ ᱦᱚᱸ ᱵᱟᱧᱪᱟᱜᱼᱟ, ᱯᱟᱨᱟᱵᱽ ᱯᱩᱱᱟᱹᱭ ᱦᱚᱸ ᱵᱟᱧᱪᱟᱜᱼᱟ, ᱡᱚᱠᱷᱚᱱ ᱟᱵᱚᱣᱟᱜ ᱥᱟᱨᱱᱟ ᱫᱷᱚᱨᱚᱢ ᱛᱟᱵᱚ ᱥᱚᱨᱠᱟᱨᱤ ᱢᱟᱱᱚᱛ ᱦᱩᱭᱩᱜᱼᱟ, ᱠᱚᱞᱚᱢ ᱠᱳᱰ ᱵᱚ ᱦᱟᱛᱟᱣᱟ, ᱦᱤᱱᱫᱩ, ᱠᱷᱨᱤᱥᱴᱟᱱ, ᱢᱩᱥᱚᱞᱢᱟᱱ, ᱥᱤᱠᱷ, ᱡᱚᱭᱱᱚ, ᱵᱳᱫᱷᱚ ᱫᱷᱚᱨᱚᱢ ᱠᱚ ᱞᱮᱠᱟ᱾ ᱚᱱᱟ ᱠᱳᱰ ᱵᱚ ᱧᱟᱢ ᱞᱮᱱᱟ, ᱱᱚᱣᱟ ᱠᱚᱫᱚ ᱵᱟᱧᱪᱟᱜᱼᱟ, ᱵᱚᱸᱜᱟ ᱵᱩᱨᱩ ᱦᱚᱸ, ᱵᱟᱠᱷᱟᱱ ᱫᱚᱠᱚ ᱱᱚᱝᱠᱟ ᱜᱮᱠᱚ ᱦᱟᱢᱞᱟ ᱠᱚᱣᱟ᱾ ᱟᱨ ᱱᱚᱣᱟ ᱫᱷᱚᱨᱚᱢ ᱠᱳᱰ ᱧᱟᱢ ᱞᱟᱹᱜᱤᱫ ᱛᱮᱫᱚ ᱛᱮᱦᱮᱧ ᱡᱩᱢᱤᱫᱚᱜ ᱫᱚᱨᱠᱟᱨ᱾ ᱟᱨ ᱡᱩᱢᱤᱫᱚᱜ ᱞᱟᱹᱜᱤᱫ ᱛᱮᱦᱮᱧ ᱢᱤᱫᱴᱟᱝ ᱱᱮᱛᱟ ᱛᱮᱦᱮᱧ ᱥᱟᱞᱟ ᱵᱟᱪᱷᱟᱣ ᱛᱮ ᱦᱩᱭᱩᱜᱼᱟ᱾ ᱱᱮᱛᱟ ᱥᱟᱞᱟ ᱵᱟᱪᱷᱟᱣ ᱠᱟᱛᱮ ᱡᱩᱢᱤᱫᱚᱜ ᱦᱩᱭᱩᱜᱼᱟ, ᱟᱨ ᱡᱩᱢᱤᱫ ᱠᱟᱛᱮ ᱛᱮᱦᱮᱧ ᱥᱩᱫᱷᱟᱹᱨᱚᱜ ᱦᱚᱸ ᱦᱩᱭᱩᱜᱼᱟ᱾ ᱥᱩᱫᱷᱟᱹᱨ ᱢᱟᱱᱮ ᱪᱮᱫ? ᱛᱮᱦᱮᱧ ᱡᱮ ᱱᱚᱰᱮ ᱡᱟᱦᱟᱸ ᱟᱹᱛᱩ ᱨᱮ ᱛᱮᱦᱮᱧ ᱟᱵᱚᱣᱟᱜ ᱫᱤᱥᱚᱢ ᱡᱟᱦᱮᱨ ᱜᱟᱲ ᱢᱮᱱᱟᱜᱼᱟ, ᱱᱚᱰᱮ ᱦᱚᱸ ᱢᱟᱹᱡᱷᱤ ᱯᱟᱨᱜᱟᱱᱟ ᱱᱟᱭᱠᱮ ᱢᱮᱱᱟᱜ ᱠᱚᱣᱟ᱾ ᱟᱫᱚ ᱡᱟᱦᱟᱸᱭ ᱢᱟᱹᱡᱷᱤ ᱵᱟᱵᱟ ᱡᱩᱫᱤ ᱱᱚᱣᱟ ᱡᱟᱦᱮᱨ ᱜᱟᱲ ᱵᱟᱧᱪᱟᱣ ᱞᱟᱹᱜᱤᱫ ᱫᱷᱚᱨᱚᱢ ᱠᱳᱰ ᱦᱟᱛᱟᱣ ᱦᱩᱭᱩᱜᱼᱟ, ᱱᱩᱭ ᱢᱟᱨᱟᱝ ᱵᱩᱨᱩ ᱵᱟᱧᱪᱟᱣ ᱞᱟᱹᱜᱤᱫ ᱫᱷᱚᱨᱚᱢ ᱠᱳᱰ ᱢᱟᱱᱚᱛ ᱦᱩᱭᱩᱜᱼᱟ, ᱱᱚᱣᱟ ᱮᱱᱮᱡ ᱥᱮᱨᱮᱧ ᱞᱟᱠᱪᱟᱨ ᱟᱹᱨᱤᱪᱟᱹᱞᱤ ᱠᱚ ᱵᱟᱧᱪᱟᱣ ᱞᱟᱹᱜᱤᱫ ᱫᱷᱚᱨᱚᱢ ᱠᱳᱰ ᱦᱟᱛᱟᱣ ᱦᱩᱭᱩᱜᱼᱟ, ᱡᱩᱫᱤ ᱩᱱᱤ ᱢᱟᱹᱡᱷᱤ ᱵᱟᱵᱟ ᱵᱟᱭ ᱵᱤᱪᱟᱹᱨᱟ, ᱮᱱᱠᱷᱟᱱ ᱩᱱᱤ ᱫᱚᱵᱚ ᱥᱩᱫᱷᱟᱹᱨᱮᱭᱟ, ᱩᱱᱤ ᱫᱚᱵᱚ ᱟᱹᱨᱩ ᱫᱟᱲᱮᱭᱟᱭᱟ ᱵᱚ᱾ ᱡᱮ ᱜᱚᱢᱠᱮ ᱟᱹᱵᱤᱱ ᱱᱚᱣᱟ ᱠᱚ ᱵᱟᱹᱵᱤᱱ ᱠᱟᱹᱢᱤ ᱠᱟᱱ ᱛᱟᱵᱚᱱᱟ, ᱵᱟᱹᱵᱤᱱ ᱵᱤᱪᱟᱹᱨ ᱫᱟᱲᱮᱭᱟᱜ ᱠᱟᱱᱟ, ᱟᱹᱵᱤᱱ ᱫᱚ ᱠᱟᱹᱴᱤᱡ ᱵᱚ ᱡᱤᱨᱟᱹᱣ ᱧᱚᱜ ᱵᱤᱱᱟ᱾ ᱢᱟᱱᱮ ᱫᱚ ᱱᱚᱣᱟ ᱫᱚ ᱥᱩᱫᱷᱟᱹᱨ, ᱟᱹᱛᱩ ᱨᱮᱱ ᱦᱚᱲ ᱟᱠᱚ ᱛᱮᱜᱮ ᱠᱚ ᱵᱤᱪᱟᱹᱨᱟ ᱟᱨ ᱠᱚ ᱥᱩᱫᱷᱟᱹᱨ ᱠᱚᱣᱟ᱾ ᱫᱚᱥᱟᱨ ᱦᱩᱭᱩᱜ ᱠᱟᱱᱟ ᱡᱮ ᱱᱤᱛᱚᱜ ᱡᱟᱦᱟᱸ ᱵᱚ ᱢᱮᱱᱮᱫᱼᱟ ᱟᱹᱰᱤ ᱡᱳᱨ ᱡᱟᱦᱟᱸ ᱱᱤᱥᱟᱹ ᱵᱚ ᱵᱮᱵᱷᱟᱨᱮᱫᱼᱟ, ᱢᱟᱱᱮ ᱫᱚ ᱵᱟᱹᱲᱛᱤ ᱞᱮᱠᱟᱛᱮ ᱟᱵᱚᱣᱟᱜ ᱥᱚᱢᱟᱡᱽ ᱨᱮᱱᱟᱜ ᱯᱚᱨᱚᱢᱯᱚᱨᱟ ᱧᱩᱛᱩᱢ ᱛᱮ ᱡᱟᱦᱟᱸ ᱦᱟᱺᱰᱤ ᱵᱮᱵᱷᱟᱨᱚᱜ ᱠᱟᱱᱟ, ᱱᱚᱣᱟ ᱛᱮᱦᱮᱧ ᱥᱩᱫᱷᱟᱹᱨ ᱫᱚᱨᱠᱟᱨ᱾ ᱟᱨ ᱡᱩᱫᱤ ᱱᱚᱣᱟ ᱨᱮᱦᱚᱸ ᱵᱟᱵᱚᱱ ᱥᱩᱫᱷᱟᱹᱨᱚᱜᱼᱟ, ᱱᱚᱣᱟ ᱢᱟᱨᱟᱝ ᱵᱩᱨᱩ ᱧᱩᱛᱩᱢ ᱛᱮᱵᱚ ᱮᱱᱮᱡ ᱥᱮᱨᱮᱧᱟ, ᱵᱚᱸᱜᱟ ᱵᱩᱨᱩᱜ ᱟᱵᱚ, ᱟᱨ ᱱᱚᱰᱮ ᱵᱚ ᱵᱚᱸᱜᱟᱭᱟ, ᱮᱱᱦᱚᱸ ᱢᱟᱨᱟᱝ ᱵᱩᱨᱩ ᱢᱟ ᱵᱟᱠᱚ ᱵᱟᱧᱪᱟᱜ ᱠᱟᱱ ᱜᱮ, ᱵᱚᱸᱜᱟ ᱵᱩᱨᱩ ᱢᱟ ᱠᱩᱢᱵᱽᱲᱩᱜ ᱠᱟᱱ ᱜᱮ, ᱡᱟᱦᱮᱨ ᱜᱟᱲ ᱢᱟᱠᱚ ᱨᱟᱹᱯᱩᱫᱮᱫ ᱜᱮ᱾ ᱟᱫᱚ ᱡᱟᱦᱟᱱᱟᱜ ᱜᱮ ᱛᱮᱦᱮᱧᱮᱢ ᱵᱚᱸᱜᱟ ᱵᱩᱨᱩᱭ, ᱡᱩᱫᱤ ᱠᱷᱟᱨᱟᱯᱟᱜ ᱮᱢ ᱵᱚᱸᱜᱟ ᱵᱩᱨᱩᱭᱟ, ᱟᱢ ᱦᱚᱸᱢ ᱠᱷᱟᱨᱟᱯᱚᱜᱼᱟ, ᱵᱚᱸᱜᱟ ᱵᱩᱨᱩ ᱦᱚᱸᱠᱚ ᱠᱷᱟᱨᱟᱯᱚᱜᱼᱟ, ᱡᱟᱦᱮᱨ ᱜᱟᱲ ᱦᱚᱸ ᱠᱷᱟᱨᱟᱯᱚᱜ ᱠᱟᱱᱟ, ᱵᱟᱭ ᱵᱟᱧᱪᱟᱜᱼᱟ᱾ ᱟᱫᱚ ᱡᱚᱛᱚ ᱢᱟᱢᱞᱟ ᱨᱮᱜᱮ ᱛᱮᱦᱮᱧ ᱥᱩᱫᱷᱟᱹᱨᱚᱜ ᱠᱟᱛᱷᱟ ᱢᱟᱱᱮ ᱞᱟᱹᱠᱛᱤ ᱢᱮᱱᱟᱜᱼᱟ᱾ ᱟᱫᱚ ᱵᱟᱹᱲᱛᱤ ᱞᱮᱠᱟᱛᱤᱧ ᱢᱮᱱᱟ, ᱱᱚᱣᱟ ᱥᱩᱫᱷᱟᱹᱨᱚᱜ ᱠᱟᱛᱷᱟ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱨᱟᱥᱴᱨᱤᱭᱚ ᱥᱚᱵᱷᱟᱯᱚᱛᱤ ᱥᱟᱞᱠᱷᱟᱱ ᱢᱩᱨᱢᱩᱭ ᱢᱮᱱᱮᱫᱼᱟ, ᱥᱩᱫᱷᱟᱹᱨᱚᱜᱼᱟ ᱵᱚ ᱵᱟᱧᱪᱟᱣ ᱞᱟᱹᱜᱤᱫ, ᱡᱩᱢᱤᱫᱚᱜ ᱞᱟᱹᱜᱤᱫ, ᱡᱤᱛᱠᱟᱹᱨᱚᱜ ᱞᱟᱹᱜᱤᱫ᱾ ᱢᱟᱱᱮ ᱫᱚ ᱛᱮᱦᱮᱧ ᱢᱟᱹᱡᱷᱤ ᱦᱚᱸ ᱱᱚᱝᱠᱟ ᱵᱚ ᱵᱚᱫᱚᱞ ᱠᱚᱣᱟ ᱵᱚ, ᱥᱩᱫᱷᱟᱹᱨ ᱠᱚᱣᱟ ᱵᱚ᱾ ᱟᱨ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱸᱥᱟᱹ ᱥᱩᱭᱟᱹ ᱠᱷᱚᱱ ᱛᱮᱦᱮᱧ ᱥᱟᱦᱟᱜ ᱦᱩᱭᱩᱜᱼᱟ, ᱚᱱᱟ ᱠᱚᱫᱚ ᱵᱟᱹᱜᱤ ᱦᱩᱭᱩᱜᱼᱟ᱾ ᱱᱤᱛᱚᱜ ᱫᱚ ᱢᱟᱨᱮ ᱩᱭᱦᱟᱹᱨ ᱢᱟᱨᱮ ᱰᱟᱦᱟᱨ ᱵᱟᱹᱜᱤᱭᱟᱜ ᱦᱩᱭᱩᱜᱼᱟ, ᱱᱟᱣᱟ ᱩᱭᱦᱟᱹᱨ ᱱᱟᱣᱟ ᱰᱟᱦᱟᱨ ᱟᱯᱱᱟᱨ ᱛᱮ ᱦᱩᱭᱩᱜᱼᱟ᱾ ᱱᱟᱣᱟ ᱩᱭᱦᱟᱹᱨ ᱱᱟᱣᱟ ᱰᱟᱦᱟᱨ ᱢᱟᱱᱮ ᱛᱮᱦᱮᱧ ᱟᱵᱚ ᱵᱚ ᱡᱩᱢᱤᱫᱚᱜᱼᱟ ᱟᱵᱚᱣᱟᱜ ᱫᱷᱚᱨᱚᱢ ᱵᱟᱧᱪᱟᱣ ᱞᱟᱹᱜᱤᱫ, ᱢᱟᱨᱟᱝ ᱵᱩᱨᱩ ᱵᱟᱧᱪᱟᱣ ᱞᱟᱹᱜᱤᱫ, ᱟᱵᱚᱣᱟᱜ ᱢᱟᱱ ᱥᱚᱱᱢᱟᱱ ᱤᱡᱽᱡᱚᱛ ᱵᱟᱧᱪᱟᱣ ᱞᱟᱹᱜᱤᱫ᱾ ᱟᱫᱚ ᱡᱩᱢᱤᱫᱚᱜ ᱜᱮ ᱛᱮᱦᱮᱧ ᱟᱵᱚᱣᱟᱜ ᱱᱟᱣᱟ ᱰᱟᱦᱟᱨ ᱟᱨ ᱛᱮᱦᱮᱧ ᱟᱵᱚ ᱱᱚᱣᱟ ᱨᱟᱡᱽᱱᱤᱛᱤ ᱰᱟᱦᱟᱨ, ᱱᱚᱣᱟ ᱦᱚᱸ ᱛᱮᱦᱮᱧ ᱟᱵᱚ ᱦᱟᱛᱟᱣ ᱛᱮ ᱦᱩᱭᱩᱜᱼᱟ᱾ ᱢᱮᱱᱠᱷᱟᱱ ᱡᱩᱢᱤᱫ ᱞᱮᱱᱟ ᱛᱚ ᱱᱟᱦᱟᱜ ᱚᱱᱟ ᱠᱚᱵᱚ ᱦᱩᱭ ᱫᱟᱲᱮᱭᱟᱜᱼᱟ᱾ ᱚᱱᱟᱛᱮ ᱛᱮᱦᱮᱧ ᱱᱚᱣᱟ ᱱᱟᱣᱟ ᱩᱭᱦᱟᱹᱨ, ᱱᱟᱣᱟ ᱰᱟᱦᱟᱨ ᱦᱚᱸ ᱛᱮᱦᱮᱧ ᱟᱯᱱᱟᱨ ᱦᱩᱭᱩᱜᱼᱟ᱾ ᱵᱟᱠᱷᱟᱱ ᱟᱹᱰᱤ ᱥᱟᱸᱜᱮ ᱫᱚᱠᱚ ᱢᱮᱱᱟ ᱡᱮ ᱨᱟᱡᱽᱱᱤᱛᱤ ᱫᱚ ᱟᱹᱰᱤ ᱵᱮᱠᱟᱨ ᱜᱮᱭᱟ, ᱢᱮᱱᱠᱷᱟᱱ ᱨᱟᱡᱽᱱᱤᱛᱤ ᱜᱮ ᱛᱮᱦᱮᱧ ᱢᱤᱫᱴᱟᱝ ᱱᱚᱝᱠᱟᱱ ᱯᱟᱣᱟᱨ ᱠᱟᱱᱟ, ᱫᱤᱥᱚᱢᱮ ᱪᱟᱞᱟᱣᱮᱫᱼᱟ, ᱥᱟᱥᱚᱱᱮ ᱡᱟᱹᱨᱤᱭᱮᱫᱼᱟ᱾ ᱟᱫᱚ ᱱᱚᱣᱟ ᱯᱟᱣᱟᱨ ᱥᱟᱞᱟᱜ ᱦᱚᱸ ᱟᱹᱫᱤᱵᱟᱹᱥᱤ ᱥᱚᱢᱟᱡᱽ ᱫᱚ ᱵᱟᱹᱪᱩᱜ ᱟᱱᱟ, ᱟᱹᱫᱤᱵᱟᱹᱥᱤᱭᱟᱜ ᱫᱷᱚᱨᱚᱢ ᱫᱚ ᱵᱟᱹᱪᱩᱜ ᱟᱱᱟ, ᱟᱹᱫᱤᱵᱟᱹᱥᱤᱭᱟᱜ ᱡᱟᱦᱟᱸ ᱱᱩᱠᱩ ᱱᱮᱛᱟ ᱢᱚᱱᱛᱨᱤ, MLA, MP, ᱡᱟᱦᱟᱸ ᱜᱮ ᱨᱟᱥᱴᱨᱚᱯᱚᱛᱤ ᱠᱚ ᱢᱮᱱᱟᱜ ᱠᱚᱣᱟ, ᱟᱵᱚᱣᱟᱜ ᱥᱚᱢᱟᱡᱽ ᱞᱟᱹᱜᱤᱫ ᱫᱚ ᱱᱩᱠᱩ ᱯᱟᱣᱟᱨ ᱦᱟᱛ ᱨᱮ ᱢᱮᱱᱟᱜ ᱨᱮᱦᱚᱸ ᱚᱱᱟ ᱫᱚ ᱯᱟᱣᱟᱨ ᱵᱟᱠᱚ ᱤᱭᱩᱡᱮᱜᱼᱟ᱾ ᱟᱫᱚ ᱟᱵᱚᱣᱟᱜ ᱥᱚᱢᱟᱡᱽ ᱩᱛᱟᱹᱨ ᱫᱚ, ᱟᱵᱚᱣᱟᱜ ᱫᱷᱚᱨᱚᱢ ᱩᱛᱟᱹᱨ ᱫᱚ ᱦᱤᱱᱫᱩ, ᱠᱷᱨᱤᱥᱴᱟᱱ, ᱢᱩᱥᱚᱞᱢᱟᱱ, ᱥᱤᱠᱷ, ᱡᱚᱭᱱᱚ, ᱵᱳᱫᱷᱚ ᱫᱷᱚᱨᱚᱢ ᱠᱚ ᱞᱮᱠᱟ ᱫᱚ ᱯᱟᱣᱟᱨ ᱥᱟᱞᱟᱜ ᱦᱚᱸ ᱵᱟᱹᱪᱩᱜ ᱟᱱᱟ᱾ ᱢᱟᱱᱮ ᱨᱟᱥᱴᱨᱚ ᱨᱮᱱᱟᱜ ᱯᱟᱣᱟᱨ, ᱨᱟᱡᱽᱱᱤᱛᱤ ᱨᱮᱱᱟᱜ ᱯᱟᱣᱟᱨ ᱥᱟᱞᱟᱜ ᱫᱚ ᱵᱟᱹᱱᱩᱜ ᱟᱱᱟ᱾ ᱟᱫᱚ ᱚᱱᱟ ᱨᱟᱥᱴᱨᱚ ᱨᱮᱱᱟᱜ ᱯᱟᱣᱟᱨ ᱥᱟᱞᱟᱜ ᱡᱩᱫᱤ ᱟᱵᱚᱣᱟᱜ ᱥᱚᱢᱟᱡᱽ, ᱟᱵᱚᱣᱟᱜ ᱫᱷᱚᱨᱚᱢ ᱵᱚ ᱥᱟᱹᱢᱤᱞᱟ, ᱮᱱᱠᱷᱟᱱ ᱡᱩᱢᱤᱫᱚᱜ ᱫᱚ ᱦᱩᱭᱩᱜᱼᱟ᱾ ᱡᱩᱢᱤᱫᱚᱜ ᱞᱟᱹᱜᱤᱫ ᱱᱚᱜᱼᱚᱭ ᱥᱩᱫᱷᱟᱹᱨᱚᱜ ᱦᱩᱭᱩᱜᱼᱟ᱾ ᱛᱚ ᱡᱟᱭᱦᱳᱠ, ᱟᱸᱡᱚᱢ ᱥᱟᱸᱜᱮᱭᱮᱫᱼᱟ ᱵᱚᱱ ᱛᱮᱦᱮᱧ ᱡᱟᱦᱟᱸ ᱩᱲᱤᱥᱥᱟ ᱫᱤᱥᱚᱢ ᱠᱷᱚᱱ ᱥᱚᱦᱚᱨ ᱥᱮᱴᱮᱨ ᱞᱮᱱᱟ ᱡᱟᱦᱟᱸᱭ ᱟᱵᱚᱨᱮᱱ ᱱᱚᱝᱠᱟᱱᱤᱡ ᱢᱟᱨᱟᱝ ᱱᱮᱛᱟ, ᱡᱟᱦᱟᱸ ᱫᱚ ᱵᱮᱝᱜᱚᱞ ᱯᱚᱱᱚᱛ ᱨᱮ ᱥᱮᱴᱮᱨ ᱠᱟᱛᱮ ᱟᱭᱟᱜ ᱡᱟᱦᱟᱸ ᱵᱤᱪᱟᱹᱨᱮ ᱥᱟᱢᱟᱝ ᱦᱚᱴᱚᱣᱟᱫ ᱵᱚᱱᱟ ᱱᱚᱣᱟ ᱵᱚᱞᱨᱟᱢᱯᱩᱨ ᱟᱢᱟᱨᱩ ᱟᱛᱳ ᱨᱮᱱᱟᱜ ᱱᱚᱣᱟ ᱡᱟᱦᱟᱸ ᱫᱤᱥᱚᱢ ᱡᱟᱦᱮᱨ ᱜᱟᱲ ᱨᱮ, ᱱᱚᱣᱟ ᱞᱟᱹᱜᱤᱫ ᱟᱭᱢᱟ ᱥᱟᱨᱦᱟᱣ᱾ ᱟᱨ ᱱᱤᱛᱚᱜ ᱵᱚᱱ ᱩᱨᱩᱢ ᱠᱚᱢᱟ ᱡᱮ ᱟᱵᱚᱨᱮᱱ ᱠᱚ ᱚᱠᱚᱭᱴᱟᱜ ᱵᱚᱸᱜᱟ ᱟᱵᱚᱭ ᱵᱟᱧᱪᱟᱣ ᱫᱟᱲᱮᱭᱟᱵᱚᱱᱟ, ᱟᱨ ᱩᱱᱠᱩ ᱵᱚᱸᱜᱟ ᱚᱠᱟ ᱞᱮᱠᱟ ᱠᱟᱛᱮ ᱟᱵᱚ ᱯᱨᱮᱥᱟᱨ ᱵᱚᱱ ᱮᱢᱟ ᱠᱚᱣᱟ, ᱟᱨ ᱚᱠᱟ ᱞᱮᱠᱟᱛᱮ ᱩᱱᱠᱩ ᱵᱚᱸᱜᱟ ᱵᱚᱱ ᱫᱮᱵᱟ ᱥᱮᱵᱟ ᱠᱚᱣᱟ᱾ ᱛᱚ ᱱᱚᱰᱮ ᱦᱟᱸᱜ ᱟᱨᱚ ᱜᱚᱢᱠᱮ ᱠᱚ ᱢᱮᱱᱟᱜ ᱠᱚᱣᱟ, ᱱᱩᱠᱩ ᱠᱚᱣᱟᱜ ᱵᱟᱨ ᱯᱮ ᱠᱟᱛᱷᱟ ᱵᱚᱱ ᱟᱸᱡᱚᱢᱟ᱾ ᱛᱚ ᱜᱚᱢᱠᱮ, ᱟᱵᱮᱱᱟᱜ ᱩᱯᱨᱩᱢ ᱠᱟᱹᱴᱤᱡ ᱯᱳᱭᱞᱳ ᱞᱤᱧ ᱠᱩᱞᱤ ᱵᱮᱱᱟ᱾ ᱢᱟ ᱥᱟᱱᱟᱢ ᱠᱚ ᱡᱚᱦᱟᱨ᱾ ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ ᱥᱟᱶᱛᱮ ᱠᱮᱱᱫᱨᱤᱭᱚ ᱥᱚᱵᱷᱟᱯᱚᱛᱤ, ᱥᱮᱸᱜᱮᱞ ᱥᱟᱨᱱᱟ ᱫᱷᱚᱨᱚᱢ ᱢᱟᱰᱣᱟ᱾ ᱛᱚ ᱦᱳᱭ ᱢᱟ ᱜᱚᱢᱠᱮ, ᱟᱭᱢᱟ ᱥᱟᱨᱦᱟᱣ ᱛᱮᱦᱮᱧᱟᱜ ᱡᱟᱦᱟᱸ ᱱᱚᱣᱟ ᱵᱟᱦᱟ ᱵᱚᱸᱜᱟ ᱨᱮ ᱥᱮᱴᱮᱨ ᱟᱠᱟᱱ ᱟᱭᱟᱜ ᱫᱟᱭᱢᱟᱱ ᱥᱚᱢᱚᱭ ᱟᱛᱮᱫ᱾ ᱟᱪᱪᱷᱟ, ᱛᱚ ᱜᱚᱢᱠᱮ, ᱟᱵᱮᱱ ᱦᱚᱸ ᱛᱮᱦᱮᱧᱟᱜ ᱵᱟᱦᱟ ᱵᱚᱸᱜᱟ ᱨᱮᱱᱟᱜ ᱢᱟᱹᱱᱰᱟᱹᱭ ᱨᱮ ᱥᱮᱴᱮᱨ ᱠᱟᱛᱮ, ᱱᱚᱣᱟ ᱡᱟᱦᱮᱨ ᱜᱟᱲ ᱨᱮ ᱛᱟᱦᱮᱸ ᱠᱟᱛᱮ ᱪᱮᱫ ᱞᱮᱠᱟᱱ ᱥᱟᱸᱫᱮᱥ ᱫᱤᱥᱚᱢ ᱦᱚᱲ ᱞᱟᱹᱜᱤᱫ ᱵᱮᱱ ᱫᱚᱦᱚᱭᱟ? ᱛᱮᱦᱮᱧ ᱡᱟᱦᱟᱸ ᱱᱚᱣᱟ ᱵᱚᱞᱚᱨᱟᱢᱯᱩᱨ ᱵᱞᱚᱠ ᱫᱤᱥᱚᱢ ᱡᱟᱦᱮᱨ ᱜᱟᱲ ᱯᱟᱦᱴᱟ ᱥᱮᱫ ᱠᱷᱚᱱᱟᱜ ᱡᱟᱦᱟᱸ ᱱᱚᱣᱟ ᱥᱟᱯᱲᱟᱣ ᱞᱮᱫᱼᱟ ᱠᱚ, ᱱᱚᱣᱟ ᱱᱚᱰᱮ ᱠᱷᱚᱱᱟᱜ ᱤᱧ ᱱᱩᱠᱩ ᱡᱟᱦᱟᱸ ᱛᱤᱱᱟᱹᱜ ᱠᱚ ᱥᱮᱞᱮᱫ ᱟᱠᱟᱱ, ᱱᱩᱠᱩ ᱱᱤᱭᱟᱹ ᱥᱚᱱᱫᱮᱥ ᱤᱧ ᱮᱢᱟ ᱠᱚᱣᱟ, ᱥᱮ ᱱᱚᱣᱟ ᱵᱟᱰᱟᱭ ᱟᱵᱚ ᱛᱮ ᱱᱚᱜᱼᱚᱭ ᱡᱮ ᱵᱟᱦᱟ ᱯᱚᱨᱚᱵᱽ ᱵᱚ ᱢᱟᱱᱟᱣᱮᱫᱼᱟ, ᱟᱫᱚ ᱱᱚᱣᱟ ᱵᱟᱦᱟ ᱯᱚᱨᱚᱵᱽ ᱥᱮ ᱱᱚᱣᱟ ᱫᱚ ᱫᱷᱚᱨᱚᱢ ᱨᱮᱭᱟᱜ ᱠᱟᱹᱢᱤ ᱠᱟᱱᱟ᱾ ᱵᱟᱦᱟ ᱯᱚᱨᱚᱵᱽ ᱫᱚ ᱫᱷᱚᱨᱚᱢ ᱨᱮᱭᱟᱜ ᱠᱟᱹᱢᱤ ᱠᱟᱱᱟ, ᱢᱮᱱᱠᱷᱟᱱ ᱫᱷᱚᱨᱚᱢ ᱪᱮᱫ ᱠᱟᱱᱟ, ᱱᱚᱜᱼᱚᱭ ᱡᱮ ᱡᱟᱦᱟᱸᱭ ᱵᱚ ᱢᱟᱱᱟᱣ ᱵᱟᱛᱟᱣᱮᱫᱼᱟ ᱵᱚ, ᱱᱤᱛᱚᱜ ᱵᱚ ᱮᱱᱮᱡ ᱥᱮᱨᱮᱧᱮᱜᱼᱟ, ᱱᱚᱣᱟ ᱜᱟᱹᱦᱤᱨ ᱛᱮ ᱱᱚᱣᱟ ᱜᱮ ᱟᱵᱚ ᱵᱟᱰᱟᱭ ᱱᱤᱛ ᱦᱟᱹᱵᱤᱡ ᱛᱮ ᱵᱟᱵᱚ ᱟᱯᱱᱟᱨ ᱫᱟᱲᱮ ᱠᱟᱫᱟ᱾ ᱱᱚᱣᱟ ᱟᱵᱚ ᱜᱟᱹᱦᱤᱨ ᱥᱟᱺᱦᱤᱡ ᱛᱮ ᱟᱵᱚᱨᱮᱱ ᱦᱚᱲ ᱠᱚ ᱵᱩᱡᱟ, ᱵᱩᱡᱽ ᱫᱚᱨᱠᱟᱨ ᱠᱟᱱᱟ᱾ ᱠᱟᱨᱚᱱ ᱱᱚᱣᱟ ᱵᱟᱠᱚ ᱵᱩᱡᱽ ᱟᱠᱟᱫ ᱛᱮ ᱛᱤᱦᱤᱧ ᱟᱵᱚᱣᱟᱜ ᱫᱷᱚᱨᱚᱢ ᱫᱚ ᱮᱱᱮᱡ ᱥᱮᱨᱮᱧ ᱡᱚᱢ ᱧᱩ ᱱᱚᱣᱟ ᱨᱮ ᱢᱟᱱᱮ ᱠᱚᱱᱵᱷᱟᱨᱴ ᱩᱛᱟᱹᱨ ᱟᱠᱟᱱᱟ᱾ ᱡᱟᱦᱟᱸ ᱞᱟᱹᱠᱛᱤ ᱠᱟᱱᱟ ᱚᱱᱟ ᱫᱚ ᱵᱟᱠᱚ ᱠᱚᱨᱟᱣ ᱠᱟᱱᱟ᱾ ᱫᱷᱚᱨᱚᱢ ᱢᱮᱱᱛᱮ ᱫᱚ ᱱᱚᱣᱟ ᱵᱩᱡᱷᱟᱹᱣ ᱫᱚᱨᱠᱟᱨ ᱠᱟᱱᱟ, ᱫᱷᱚᱨᱚᱢ ᱢᱟᱱᱮ ᱢᱤᱫᱴᱮᱱ ᱥᱤᱠᱠᱷᱟ ᱠᱟᱱᱟ, ᱫᱷᱚᱨᱚᱢ ᱢᱟᱱᱮ ᱢᱤᱫᱴᱮᱱ ᱥᱮᱵᱟ ᱠᱟᱱᱟ, ᱫᱷᱚᱨᱚᱢ ᱢᱤᱫᱴᱮᱱ ᱥᱟᱥᱛᱷᱚ ᱠᱟᱱᱟ, ᱫᱷᱚᱨᱚᱢ ᱫᱚ ᱢᱤᱫᱴᱮᱱ ᱟᱹᱰᱤ ᱢᱟᱨᱟᱝ ᱯᱟᱹᱛᱭᱟᱹᱣ ᱠᱟᱱᱟ᱾ ᱟᱫᱚ ᱱᱚᱜᱼᱚᱭ ᱡᱮ ᱫᱷᱚᱨᱚᱢ ᱪᱮᱛᱟᱱ ᱨᱮ ᱡᱟᱦᱟᱸ ᱯᱟᱹᱛᱭᱟᱹᱣ, ᱱᱚᱣᱟ ᱯᱟᱹᱛᱭᱟᱹᱣ ᱱᱤᱛᱚᱜ ᱫᱚ ᱟᱫ ᱩᱛᱟᱹᱨ ᱟᱠᱟᱱᱟ᱾ ᱡᱟᱦᱟᱸ ᱫᱚ ᱮᱴᱟᱜ ᱡᱟᱹᱛᱤ ᱠᱚᱫᱚ ᱫᱷᱚᱨᱚᱢ ᱱᱚᱣᱟ ᱠᱚ ᱵᱮᱱᱟᱣ ᱠᱮᱜᱼᱟ ᱟᱠᱚ ᱞᱮᱠᱟᱛᱮ, ᱫᱷᱚᱨᱚᱢ ᱜᱩᱨᱩ ᱛᱮᱭᱟᱨ ᱠᱟᱛᱮ ᱫᱷᱚᱨᱚᱢ ᱜᱩᱨᱩᱣᱟᱜ ᱥᱤᱠᱠᱷᱟ ᱚᱸᱰᱮ ᱠᱚ ᱮᱢ ᱠᱮᱜᱼᱟ᱾ ᱡᱟᱦᱟᱸ ᱫᱚ ᱢᱮᱱᱟ ᱫᱷᱚᱨᱚᱢ ᱢᱟᱱᱮ ᱥᱤᱠᱠᱷᱟ ᱡᱟᱦᱟᱸᱧ ᱢᱮᱱ ᱠᱟᱱᱟ, ᱱᱚᱣᱟ ᱫᱚ ᱠᱤᱱᱛᱩ ᱱᱚᱣᱟ ᱫᱷᱚᱨᱚᱢ ᱟᱠᱷᱲᱟ ᱠᱷᱚᱱᱟᱜ ᱵᱟᱭ ᱪᱟᱞᱟᱜ ᱠᱟᱱᱟ᱾ ᱱᱚᱣᱟ ᱪᱟᱞᱟᱜ ᱫᱚᱨᱠᱟᱨ᱾ ᱤᱧ ᱫᱩᱧ ᱢᱮᱱᱟ ᱱᱚᱜᱼᱚ ᱱᱟ ᱡᱤᱱᱤᱥ, ᱚᱱᱟ ᱫᱷᱚᱨᱚᱢ ᱨᱮᱭᱟᱜ ᱡᱟᱦᱟᱸ ᱯᱟᱹᱛᱭᱟᱹᱣ ᱟᱵᱚᱣᱟᱜ, ᱡᱟᱦᱟᱸᱧ ᱢᱮᱱᱟ ᱥᱤᱠᱠᱷᱟ, ᱥᱮᱵᱟ, ᱥᱟᱥᱛᱷᱚ, ᱥᱟᱦᱚᱥ, ᱫᱩᱞᱟᱹᱲ, ᱱᱚᱜᱼᱚ ᱱᱟ ᱡᱩᱫᱤ ᱟᱵᱚᱣᱟᱜ ᱦᱩᱭᱩᱜᱼᱟ, ᱱᱚᱣᱟ ᱡᱩᱫᱤ ᱵᱮᱱᱟᱣ ᱨᱟᱠᱟᱵ ᱫᱟᱲᱮᱭᱟᱵᱚ, ᱛᱟᱦᱚᱞᱮ ᱱᱚᱣᱟ ᱦᱩᱭ ᱫᱟᱲᱮᱭᱟᱜᱼᱟ᱾ ᱢᱮᱱᱠᱷᱟᱱ ᱱᱤᱛ ᱦᱟᱹᱵᱤᱡ ᱛᱮ ᱱᱚᱣᱟ ᱨᱮᱭᱟᱜ ᱜᱟᱹᱦᱤᱨ ᱯᱟᱹᱛᱭᱟᱹᱣ ᱫᱩᱞᱟᱹᱲ ᱵᱟᱝ ᱵᱮᱱᱟᱣ ᱦᱤᱡᱩᱜ ᱠᱟᱱᱟ᱾ ᱟᱨ ᱚᱱᱟᱛᱮ ᱛᱤᱦᱤᱧ ᱱᱚᱣᱟ ᱨᱮᱭᱟᱜ ᱟᱹᱰᱤ ᱢᱤᱫᱴᱟᱝ ᱵᱚᱫᱚᱞ ᱪᱟᱞᱟᱣ ᱠᱟᱱᱟ᱾ ᱯᱨᱚᱛᱷᱚᱢ ᱱᱚᱜᱼᱚᱭ ᱡᱮ ᱥᱟᱵ ᱠᱟᱜ ᱢᱮ ᱛᱤᱦᱤᱧ ᱫᱷᱚᱨᱚᱢ ᱨᱮᱭᱟᱜ ᱡᱟᱦᱟᱸ ᱠᱟᱹᱢᱤ ᱫᱚᱨᱠᱟᱨ, ᱱᱚᱰᱮ ᱥᱮᱛᱟᱜ ᱠᱷᱚᱡ ᱡᱟᱦᱟᱸ ᱛᱤᱱᱟᱹᱜ ᱦᱟᱹᱵᱤᱡ ᱢᱤᱫᱴᱮᱱ ᱱᱟᱭᱠᱮᱭ ᱵᱚᱸᱜᱟ ᱠᱮᱜᱼᱟ, ᱫᱷᱚᱨᱚᱢ ᱧᱩᱛᱩᱢ ᱛᱮ ᱡᱟᱦᱟᱸᱭ ᱵᱚᱸᱜᱟ ᱠᱮᱜᱼᱟ, ᱢᱟᱱᱮ ᱟᱵᱚ ᱫᱚ ᱫᱷᱚᱨᱚᱢ ᱧᱩᱛᱩᱢ ᱛᱮᱵᱚ ᱦᱤᱡᱩᱜ ᱠᱟᱱᱟ, ᱢᱮᱱᱠᱷᱟᱱ ᱡᱚᱠᱷᱚᱱ ᱱᱟᱭᱠᱮᱭ ᱵᱚᱸᱜᱟ ᱠᱮᱜᱼᱟ ᱡᱟᱦᱟᱸ ᱚᱠᱛᱚ ᱨᱮ, ᱩᱱ ᱜᱷᱟᱹᱲᱤᱡ ᱫᱚ ᱱᱚᱰᱮ ᱦᱚᱲ ᱫᱚ ᱟᱵᱚ ᱨᱮᱱ ᱵᱟᱹᱱᱩᱜ ᱠᱚᱣᱟ᱾ ᱛᱟᱦᱚᱞᱮ ᱡᱟᱦᱟᱸ ᱵᱩᱡᱩᱜᱚᱜ ᱠᱟᱱᱟ, ᱩᱱᱠᱩ ᱫᱚ ᱫᱷᱚᱨᱚᱢ ᱧᱩᱛᱩᱢ ᱛᱮᱫᱚ ᱵᱟᱠᱚ ᱦᱤᱡᱩᱜ ᱠᱟᱱᱟ᱾ ᱫᱷᱚᱨᱚᱢ ᱠᱚ ᱫᱩᱞᱟᱹᱲᱟ, ᱚᱱᱟ ᱧᱩᱛᱩᱢ ᱛᱮᱫᱚ ᱵᱟᱠᱚ ᱦᱤᱡᱩᱜ ᱠᱟᱱᱟ᱾ ᱫᱷᱚᱨᱚᱢ ᱚᱠᱟ ᱵᱟᱹᱲᱤᱡᱚᱜ ᱠᱟᱱ ᱛᱟᱦᱮᱱᱟ, ᱵᱮᱥᱚᱜ ᱛᱟᱞᱮᱭᱟ, ᱱᱚᱣᱟ ᱪᱮᱛᱟᱱ ᱨᱮ ᱫᱩᱞᱟᱹᱲ ᱠᱟᱛᱮ ᱡᱟᱦᱟᱸ ᱵᱟᱹᱲᱤᱡᱚᱜᱼᱟ, ᱚᱱᱟ ᱪᱮᱛᱟᱱ ᱞᱮ ᱵᱤᱨᱳᱫᱟ, ᱢᱟᱱᱮ ᱥᱟᱦᱚᱥ ᱞᱮ ᱫᱮᱠᱷᱟᱣᱟ, ᱱᱚᱣᱟ ᱫᱚ ᱵᱟᱹᱱᱩᱜᱼᱟ᱾ ᱛᱮᱦᱮᱧ ᱫᱚ ᱫᱷᱚᱨᱚᱢ ᱫᱚ ᱱᱤᱛᱚᱜ ᱠᱚᱱᱵᱷᱟᱨᱴ ᱟᱠᱟᱱ ᱛᱟᱵᱚᱱᱟ ᱪᱮᱫ? ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱱᱤᱱᱟᱹᱜ ᱜᱮ᱾ ᱟᱫᱚ ᱱᱚᱜᱼᱚ ᱱᱟ ᱠᱤᱱᱛᱩ ᱡᱩᱫᱤ ᱡᱚᱛᱠᱷᱚᱱ ᱵᱟᱵᱚ ᱥᱩᱫᱷᱟᱹᱨᱟ, ᱱᱚᱰᱮ ᱮᱴᱟᱜ ᱡᱟᱹᱛᱤ ᱞᱮᱠᱟ ᱱᱚᱰᱮ ᱫᱷᱚᱨᱚᱢ ᱧᱩᱛᱩᱢ ᱛᱮ ᱜᱮᱭᱟᱱ ᱡᱩᱫᱤ ᱵᱟᱵᱚ ᱮᱢᱟ, ᱜᱮᱭᱟᱱ ᱢᱟᱱᱮ ᱪᱮᱫ? ᱱᱚᱰᱮ ᱫᱷᱚᱨᱚᱢ ᱪᱮᱫ ᱠᱟᱱᱟ? ᱥᱤᱨᱡᱚᱱᱤᱭᱟᱹ ᱥᱤᱨᱡᱚᱱ ᱚᱠᱛᱚ ᱨᱮ ᱟᱵᱚᱭ ᱞᱟᱹᱭ ᱠᱟᱫᱟ, ᱫᱷᱚᱨᱚᱢ ᱢᱟᱱᱮ ᱢᱤᱫᱴᱮᱱ ᱥᱤᱠᱠᱷᱟ ᱠᱟᱱᱟ᱾ ᱪᱮᱫ ᱨᱮᱭᱟᱜ ᱥᱤᱠᱠᱷᱟ? ᱟᱢᱟᱜ ᱡᱟᱹᱛᱤ ᱠᱟᱱᱟ᱾ ᱟᱢ ᱚᱠᱟ ᱡᱟᱹᱛᱤ ᱨᱮ, ᱚᱠᱟ ᱥᱟᱶᱛᱟ ᱨᱮ, ᱚᱠᱟ ᱟᱹᱨᱤᱪᱟᱹᱞᱤ, ᱞᱟᱭᱼᱞᱟᱠᱪᱟᱨ, ᱵᱚᱸᱜᱟ ᱵᱩᱨᱩ, ᱞᱮᱠ ᱱᱮᱢᱟᱪᱟᱨ ᱨᱮ ᱟᱢᱮ ᱡᱟᱱᱟᱢ ᱟᱠᱟᱫ ᱢᱮᱭᱟ, ᱟᱢ ᱫᱚ ᱚᱱᱟ ᱡᱟᱹᱛᱤ, ᱚᱱᱟ ᱥᱟᱶᱛᱟ, ᱟᱹᱨᱤᱪᱟᱹᱞᱤ, ᱞᱟᱭᱼᱞᱟᱠᱪᱟᱨ, ᱵᱚᱸᱜᱟ ᱵᱩᱨᱩ ᱵᱟᱧᱪᱟᱣ ᱫᱚᱦᱚ ᱜᱮ ᱟᱢᱟᱜ ᱫᱷᱚᱨᱚᱢ ᱠᱟᱹᱢᱤ ᱠᱟᱱᱟ᱾ ᱢᱮᱱᱠᱷᱟᱱ ᱱᱚᱰᱮ ᱚᱱᱟ ᱫᱷᱚᱨᱚᱢ ᱠᱟᱹᱢᱤ ᱧᱮᱞᱚᱜ ᱠᱟᱱ ᱛᱟᱵᱚᱱᱟ? ᱵᱟᱥᱛᱚᱵ ᱪᱤᱛᱨᱚ ᱛᱮᱦᱮᱧ ᱱᱚᱰᱮ ᱥᱩᱢᱩᱝ ᱫᱚ ᱵᱟᱝᱟ, ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱵᱚᱸᱜᱟ ᱵᱩᱨᱩ ᱨᱮ ᱟᱠᱷᱲᱟ, ᱡᱟᱦᱮᱨ ᱨᱮ ᱠᱚ ᱤᱭᱟᱹᱜ, ᱟᱹᱛᱩ ᱴᱚᱞᱟ ᱠᱚ ᱦᱩᱭᱩᱜ ᱠᱟᱱᱟ, ᱱᱚᱣᱟ ᱵᱟᱭ ᱧᱮᱞ ᱧᱟᱢᱚᱜ ᱠᱟᱱᱟ᱾ ᱱᱚᱣᱟ ᱦᱚᱸ ᱡᱮ ᱛᱟᱭᱚᱢ ᱛᱟᱭᱚᱢ ᱛᱮ ᱥᱳᱲᱮ ᱡᱚᱢ ᱞᱟᱹᱜᱤᱫ ᱵᱚ ᱦᱤᱡᱩᱜ ᱠᱟᱱᱟ, ᱱᱚᱣᱟ ᱥᱩᱫᱷᱟᱹᱨ ᱠᱟᱛᱮᱫ ᱵᱚᱸᱜᱟ ᱵᱩᱨᱩ ᱨᱮᱵᱚ ᱥᱟᱹᱢᱤᱞᱚᱜ ᱞᱟᱜᱟᱜ ᱟᱵᱚᱱᱟ᱾ ᱵᱚᱸᱜᱟ ᱵᱩᱨᱩ ᱪᱮᱫ ᱠᱟᱱᱟ, ᱢᱟᱨᱟᱝ ᱵᱩᱨᱩ ᱪᱤᱞᱤ ᱠᱟᱱᱟ, ᱱᱚᱜᱼᱚᱭ ᱡᱮ ᱟᱛᱛᱚᱵᱤᱥᱥᱟᱥ ᱡᱟᱦᱟᱸ, ᱱᱚᱣᱟ ᱟᱵᱚ ᱡᱟᱱᱟᱢ ᱦᱚᱪᱚ ᱛᱮ ᱞᱟᱜᱟᱜᱼᱟ᱾ ᱱᱚᱣᱟ ᱟᱛᱛᱚᱵᱤᱥᱥᱟᱥ ᱡᱟᱱᱟᱢ ᱞᱮᱱᱠᱷᱟᱱ ᱜᱮ ᱪᱮᱫ ᱦᱩᱭᱩᱜᱼᱟ? ᱡᱮ ᱤᱧᱟᱹᱜ ᱫᱷᱚᱨᱚᱢ, ᱤᱧᱟᱹᱜ ᱱᱚᱣᱟ ᱫᱷᱚᱨᱚᱢ ᱠᱷᱚᱱᱟᱜ ᱪᱮᱫ ᱧᱟᱢᱚᱜᱼᱟ? ᱯᱨᱟᱠᱨᱤᱛᱤᱠ ᱵᱚ ᱵᱚᱸᱜᱟᱣᱟᱜ ᱠᱟᱱᱟ, ᱡᱟᱦᱟᱸ ᱫᱚ ᱯᱨᱟᱠᱨᱤᱛᱤᱠ ᱠᱷᱚᱱᱟᱜ ᱛᱮᱦᱮᱧ ᱵᱟᱹᱱᱩᱜᱼᱟ, ᱵᱟᱧᱪᱟᱣ ᱞᱟᱹᱜᱤᱫ ᱛᱮ ᱚᱠᱥᱤᱡᱮᱱ ᱮᱢᱚᱜ ᱠᱟᱱᱟ᱾ ᱛᱮᱦᱮᱧ ᱱᱚᱣᱟ ᱵᱚ ᱦᱤᱲᱤᱧᱮᱜᱼᱟ᱾ ᱯᱨᱟᱠᱨᱤᱛᱤᱠ ᱵᱚᱸᱜᱟ ᱵᱩᱨᱩ ᱠᱟᱛᱮ ᱡᱟᱦᱟᱸ ᱫᱚ ᱡᱚ ᱵᱤᱞᱤ ᱮᱢᱟ ᱵᱚᱱ ᱠᱟᱱᱟ, ᱟᱵᱚ ᱡᱚᱢ ᱠᱟᱛᱮ ᱟᱵᱚᱣᱟᱜ ᱡᱤᱭᱚᱱ ᱵᱚ ᱠᱷᱟᱸᱰᱟᱣᱮᱜᱼᱟ᱾ ᱡᱟᱦᱟᱸ ᱱᱚᱣᱟ ᱯᱨᱟᱠᱨᱤᱛᱤᱠ ᱵᱚᱸᱜᱟ ᱨᱮ ᱵᱚᱸᱜᱟ ᱵᱩᱨᱩ ᱠᱟᱛᱮ ᱨᱟᱱ ᱢᱩᱨᱜᱟᱹᱱ ᱧᱟᱢᱚᱜ ᱠᱟᱱᱟ, ᱱᱚᱜᱼᱚ ᱱᱟ ᱠᱚᱫᱚ ᱟᱵᱚ ᱵᱟᱵᱚ ᱵᱟᱲᱟᱭᱟ᱾ ᱱᱚᱣᱟ ᱫᱚ ᱜᱮᱭᱟᱱ ᱠᱟᱱᱟ, ᱱᱚᱣᱟ ᱫᱷᱚᱨᱚᱢ ᱟᱠᱷᱲᱟ ᱠᱷᱚᱱᱟᱜ ᱧᱟᱢᱚᱜᱼᱟ᱾ ᱱᱚᱣᱟ ᱵᱟᱵᱚ ᱟᱯᱱᱟᱨᱮᱜᱼᱟ, ᱵᱟᱵᱚ ᱵᱩᱡᱷᱟᱹᱣ ᱠᱟᱱᱟ᱾ ᱟᱢᱮᱢ ᱵᱩᱡᱟ ᱛᱚᱵᱮ ᱛᱚ ᱟᱨ ᱢᱤᱫ ᱦᱚᱲᱮᱢ ᱞᱟᱹᱭᱟ᱾ ᱱᱚᱣᱟ ᱟᱢᱮᱢ ᱥᱮᱴᱮᱨ ᱞᱮᱠᱷᱟᱱ ᱛᱚᱵᱮ ᱛᱚ ᱚᱱᱟ ᱨᱮᱭᱟᱜ ᱫᱩᱞᱟᱹᱲ ᱟᱢᱟᱜ ᱥᱟᱨᱥᱟᱜᱼᱟ᱾ ᱱᱚᱣᱟ ᱫᱩᱞᱟᱹᱲ ᱥᱟᱨᱥᱟᱣ ᱞᱮᱱᱠᱷᱟᱱ ᱛᱚᱵᱮ ᱛᱚ ᱟᱢ ᱥᱟᱦᱚᱥ ᱠᱟᱛᱮ ᱱᱚᱰᱮ ᱠᱮᱴᱮᱡ ᱥᱟᱺᱦᱤᱡ ᱡᱟᱦᱟᱸᱭ ᱠᱚ ᱟᱹᱛᱠᱤᱨᱟ, ᱡᱟᱦᱟᱸᱭ ᱡᱟᱦᱟᱱ ᱪᱤᱞᱤ ᱠᱚ, ᱚᱱᱮ ᱱᱟᱨᱟᱭᱚᱱ ᱵᱟᱹᱵᱩ ᱡᱟᱦᱟᱸᱭ ᱞᱟᱹᱭ ᱠᱮᱜᱼᱟ ᱡᱮ ᱦᱤᱱᱫᱩ ᱫᱷᱚᱨᱚᱢ ᱠᱚ ᱤᱭᱟᱹ ᱠᱚ ᱵᱤᱫ ᱦᱚᱴᱚ ᱠᱟᱠᱚ ᱠᱟᱱᱟ, ᱛᱚᱵᱮ ᱛᱚ ᱠᱮᱴᱮᱡ ᱥᱟᱺᱦᱤᱡ ᱜᱟᱨᱡᱟᱣ ᱠᱟᱛᱮᱢ ᱨᱚᱲ ᱫᱟᱲᱮᱭᱟᱜᱼᱟ ᱡᱮ ᱵᱟᱝ, ᱱᱚᱣᱟ ᱫᱚ ᱟᱞᱮᱭᱟᱜ ᱟᱹᱫᱤᱵᱟᱹᱥᱤᱭᱟᱜ ᱯᱨᱟᱠᱨᱤᱛᱤᱠ ᱯᱩᱡᱟᱹᱨᱤ ᱦᱚᱲ ᱠᱟᱱᱟᱞᱮ, ᱟᱞᱮᱭᱟᱜ ᱫᱩᱞᱟᱹᱲ ᱢᱮᱱᱟᱜᱼᱟ, ᱡᱟᱦᱟᱸᱭ ᱱᱚᱝᱠᱟ ᱠᱚ ᱠᱟᱹᱢᱤᱭᱟ ᱩᱱᱠᱩ ᱫᱚᱞᱮ ᱵᱤᱨᱳᱫᱷ ᱠᱚᱣᱟ᱾ ᱱᱚᱣᱟ ᱦᱩᱭᱩᱜ ᱫᱚᱨᱠᱟᱨ ᱠᱟᱱᱟ᱾ ᱢᱮᱱᱠᱷᱟᱱ ᱱᱚᱜᱼᱚ ᱱᱟ ᱡᱤᱱᱤᱥ ᱱᱤᱛ ᱦᱟᱹᱵᱤᱡ ᱛᱮ ᱡᱟᱦᱟᱸ ᱦᱤᱡᱩᱜ ᱠᱟᱱᱟ, ᱱᱚᱣᱟ ᱵᱚᱫᱚᱞᱚᱜ ᱠᱟᱱᱟ᱾ ᱵᱚᱸᱜᱟ ᱵᱩᱨᱩ ᱨᱮᱭᱟᱜ ᱦᱚᱸ ᱡᱟᱦᱟᱸ ᱴᱟᱭᱤᱢ, ᱚᱱᱟ ᱴᱟᱭᱤᱢ ᱟᱵᱚ ᱥᱩᱫᱷᱟᱹᱨ ᱛᱮ ᱞᱟᱜᱟᱣ ᱵᱚᱱᱟ᱾ ᱥᱤᱧ, ᱢᱟᱱᱮ ᱡᱟᱦᱟᱸ ᱧᱤᱫᱟᱹ ᱠᱷᱚᱱᱟᱜ AM ᱡᱚᱛᱚ ᱠᱷᱚᱱ ᱠᱷᱚᱱᱟᱜ ᱞᱮᱠᱷᱟᱜ ᱠᱟᱱᱟ, ᱥᱤᱧ 12 ᱵᱟᱡᱟ ᱦᱟᱹᱵᱤᱡ ᱱᱚᱣᱟ ᱫᱚ ᱥᱟᱹᱜᱩᱱ ᱫᱤᱱ ᱠᱟᱱᱟ᱾ ᱱᱤᱱᱟᱹᱜ ᱚᱠᱛᱚ ᱨᱮ ᱟᱵᱚᱣᱟᱜ ᱱᱚᱣᱟ ᱵᱚᱸᱜᱟ ᱵᱩᱨᱩ ᱦᱩᱭᱩᱜ ᱫᱚᱨᱠᱟᱨ ᱠᱟᱱᱟ᱾ ᱱᱚᱜᱼᱚᱭ ᱡᱮ ᱥᱟᱹᱲᱤᱢ ᱵᱚ ᱱᱚᱰᱮ ᱧᱮᱞᱮᱜᱼᱟ, ᱡᱟᱦᱟᱸ ᱡᱟᱦᱮᱨ ᱥᱟᱹᱲᱤᱢ ᱠᱚ ᱵᱮᱱᱟᱣ ᱠᱟᱫᱟ, ᱦᱟᱱᱟ ᱥᱟ ᱫᱚ ᱩᱥᱩᱞ ᱜᱮᱭᱟ, ᱱᱚᱣᱟ ᱥᱟ ᱫᱚ ᱞᱟᱛᱟᱨ ᱜᱮᱭᱟ, ᱡᱟᱦᱮᱨ ᱥᱟᱹᱲᱤᱢ ᱪᱮᱫᱟᱜ ᱚᱱᱠᱟᱣ ᱠᱟᱱᱟ? ᱢᱟᱱᱮ ᱥᱤᱨᱡᱚᱱᱤᱭᱟᱹ ᱡᱟᱦᱟᱸᱭ ᱥᱤᱧ ᱪᱟᱸᱫᱚ, ᱩᱱ ᱥᱚᱢᱚᱭ ᱵᱚᱸᱜᱟ ᱡᱚᱦᱚᱜ ᱡᱚᱦᱟᱨ ᱜᱚᱸᱥᱟᱭ ᱩᱱᱤ ᱪᱟᱸᱫᱚᱭ ᱵᱮᱸᱜᱮᱫ ᱟᱭᱟ, ᱟᱨ ᱪᱟᱸᱫᱚ ᱵᱮᱸᱜᱮᱫ ᱠᱟᱛᱮ ᱩᱱᱤᱭ ᱴᱤᱰᱟᱹᱜᱟ᱾ ᱢᱟᱱᱮ ᱩᱱᱤ ᱥᱟᱹᱠᱷᱤ ᱫᱚᱦᱚᱭᱮ ᱠᱟᱱᱟ, ᱟᱞᱮ ᱞᱮ ᱵᱟᱧᱪᱟᱜ ᱢᱟ᱾ ᱢᱮᱱᱠᱷᱟᱱ ᱚᱱᱟ ᱡᱟᱦᱟᱸ ᱠᱟᱱᱟ, ᱚᱱᱟ ᱜᱮᱭᱟᱱ ᱠᱟᱱᱟ ᱛᱚ ᱢᱤᱫᱴᱟᱝ, ᱱᱚᱰᱮ ᱠᱷᱚᱱᱟᱜ ᱵᱚ ᱪᱮᱫᱟ᱾ ᱢᱮᱱᱠᱷᱟᱱ ᱚᱱᱟ ᱪᱮᱫᱚᱜ ᱚᱠᱛᱚ ᱨᱮ ᱡᱩᱫᱤ ᱦᱚᱲ ᱜᱮ ᱵᱟᱠᱚ ᱦᱤᱡᱩᱜ ᱛᱟᱢᱟ, ᱛᱟᱦᱚᱞᱮ ᱢᱟ ᱟᱵᱚᱨᱮᱱ ᱚᱱᱟ ᱫᱷᱚᱨᱚᱢ ᱢᱟᱠᱚ ᱤᱭᱟᱹᱜ ᱠᱟᱱᱟ, ᱢᱟᱱᱮ ᱵᱟᱹᱜᱤᱭᱟᱜ ᱠᱟᱱᱟ ᱛᱚ᱾ ᱟᱨ ᱱᱚᱣᱟ ᱡᱩᱫᱤ ᱠᱚ ᱵᱟᱹᱜᱤᱭᱟᱜᱼᱟ, ᱫᱷᱚᱨᱚᱢ ᱟᱠᱷᱲᱟ ᱠᱷᱚᱱᱟᱜ ᱮᱴᱟᱜ ᱦᱚᱲ ᱠᱚ ᱚᱱᱟ ᱠᱚ ᱫᱚᱠᱷᱚᱞ ᱛᱟᱵᱚᱱᱟ᱾ ᱚᱱᱟ ᱞᱮᱠᱟᱛᱮ ᱥᱟᱱᱟᱢ ᱦᱚᱲ ᱴᱷᱮᱱ ᱱᱚᱣᱟ ᱟᱨᱫᱟᱥ ᱤᱧ ᱫᱚᱦᱚᱭᱟ ᱤᱧ ᱫᱚ, ᱟᱵᱚᱣᱟᱜ ᱫᱚ ᱥᱟᱹᱜᱩᱱ ᱫᱤᱱ ᱨᱮ ᱠᱟᱱᱟ, ᱥᱮᱛᱟᱜ ᱵᱮᱲᱟ ᱵᱷᱤᱛᱟᱹᱨ ᱨᱮ ᱱᱚᱣᱟ ᱟᱵᱚᱣᱟᱜ ᱵᱚᱸᱜᱟ ᱵᱩᱨᱩ ᱦᱩᱭᱩᱜ ᱢᱟ᱾ ᱟᱨ ᱚᱱᱟ ᱥᱟᱶ ᱥᱟᱶᱛᱮ ᱱᱚᱜᱼᱚᱭ ᱡᱮ ᱡᱟᱦᱟᱸ ᱛᱮᱦᱮᱧ ᱵᱚᱸᱜᱟ ᱦᱩᱭᱩᱜ ᱠᱟᱱᱟ, ᱢᱩᱞᱩᱠ ᱠᱷᱚᱱ ᱠᱩᱱᱟᱹᱢᱤ ᱦᱟᱹᱵᱤᱡ, ᱱᱚᱣᱟ ᱜᱮ ᱟᱵᱚᱣᱟᱜ ᱥᱟᱹᱜᱩᱱ ᱫᱤᱱ ᱠᱟᱱᱟ᱾ ᱟᱫᱚ ᱵᱤᱥᱮᱥ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱢᱤᱫᱚᱜ ᱞᱟᱹᱜᱤᱫ ᱛᱮ, ᱡᱮᱦᱮᱛᱩ ᱫᱷᱚᱨᱚᱢ ᱛᱮᱵᱚ ᱢᱤᱫᱚᱜ ᱞᱟᱹᱜᱤᱫᱚᱜ ᱠᱟᱱᱟ, ᱱᱚᱣᱟ ᱢᱤᱫᱚᱜ ᱞᱟᱹᱜᱤᱫ ᱛᱮ ᱠᱷᱟᱡ ᱫᱚ ᱟᱵᱚ ᱢᱤᱫᱴᱮᱡ ᱫᱤᱱ ᱴᱷᱤᱠ ᱞᱟᱜᱟᱣ ᱵᱚᱱᱟ᱾ ᱟᱨ ᱚᱱᱟ ᱫᱚ ᱟᱵᱚ ᱡᱚᱛᱚ ᱦᱚᱲ ᱨᱮ ᱱᱚᱣᱟ ᱴᱷᱤᱠ ᱠᱟᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱱᱮᱛᱨᱤᱛᱛᱚ ᱛᱮ ᱢᱩᱞᱩᱜ 5 ᱢᱟᱦᱟ ᱨᱮ ᱱᱚᱣᱟ ᱵᱚᱸᱜᱟ ᱟᱞᱮ ᱫᱚᱞᱮ ᱴᱷᱤᱠ ᱠᱟᱫᱟ᱾ ᱱᱚᱣᱟ ᱠᱟᱹᱢᱤ ᱮᱛᱚᱦᱚᱵ ᱟᱠᱟᱱᱟ᱾ ᱟᱹᱰᱤ ᱡᱟᱭᱜᱟ ᱱᱚᱣᱟ ᱠᱚ ᱟᱯᱱᱟᱨ ᱟᱠᱟᱫᱟ᱾ ᱟᱨ ᱚᱱᱟ ᱛᱮᱵᱚ ᱢᱤᱫ ᱞᱮᱱᱠᱷᱟᱱ ᱡᱚᱛᱚ ᱦᱚᱲ ᱫᱷᱚᱨᱚᱢ ᱛᱮᱵᱚ ᱢᱤᱫᱚᱜᱼᱟ᱾ ᱵᱚᱸᱜᱟ ᱵᱩᱨᱩ ᱚᱠᱛᱚ ᱨᱮᱠᱚ ᱥᱮᱴᱮᱨ ᱞᱮᱱᱠᱷᱟᱱ ᱟᱵᱚ ᱚᱱᱟ ᱵᱚᱸᱜᱟ ᱵᱩᱨᱩ ᱠᱚ ᱧᱮᱞᱟ᱾ ᱟᱨ ᱚᱸᱰᱮ ᱧᱮᱞ ᱯᱩᱨᱟᱹᱣ ᱠᱟᱛᱮ ᱱᱚᱛᱮ ᱢᱤᱫ ᱥᱮᱫ ᱥᱚᱲᱮ ᱤᱥᱤᱱᱚᱜᱼᱟ, ᱟᱨ ᱢᱤᱫ ᱥᱮᱫ ᱚᱸᱰᱮ ᱠᱷᱚᱱᱟᱜ ᱟᱵᱚᱨᱮᱱ ᱡᱟᱦᱟᱸᱭ ᱵᱚᱸᱜᱟ ᱵᱩᱨᱩ ᱨᱮ ᱚᱸᱰᱮ ᱜᱩᱨᱩ ᱥᱮ ᱱᱟᱭᱠᱮ ᱢᱮᱱᱟᱜ ᱟᱠᱟᱫᱮᱭᱟ, ᱩᱱᱤ ᱚᱸᱰᱮ ᱠᱷᱚᱱᱟᱜ ᱵᱤᱪᱟᱹᱨᱮ ᱮᱢᱟ, ᱡᱩᱢᱤᱫᱚᱜ ᱨᱮᱭᱟᱜ ᱵᱤᱪᱟᱹᱨᱮ ᱮᱢ ᱠᱷᱟᱱ ᱚᱱᱟ 1 ᱜᱷᱚᱱᱴᱟ ᱜᱟᱱ ᱟᱭᱢᱟ ᱠᱚ ᱟᱸᱡᱚᱢᱟ᱾ ᱟᱨ ᱚᱱᱟ ᱪᱮᱛᱟᱱ ᱨᱮ ᱜᱮᱭᱟᱱ, ᱫᱩᱞᱟᱹᱲ, ᱥᱚᱢᱚᱭ, ᱥᱟᱦᱚᱥ ᱟᱨ ᱡᱟᱦᱟᱸ ᱱᱚᱜᱼᱚᱭ ᱡᱮ ᱮᱢᱟᱨᱡᱮᱱᱥᱤ ᱡᱟᱦᱟᱸ ᱛᱤᱱ ᱞᱟᱹᱠᱛᱤᱜᱼᱟ, ᱛᱚᱠᱷᱚᱱ ᱚᱸᱰᱮ ᱠᱷᱚᱱᱟᱜ ᱚᱱᱟ ᱨᱮᱭᱟᱜ ᱢᱟᱱᱮ ᱧᱤᱨ ᱥᱮᱱ ᱠᱟᱛᱮ ᱨᱚᱯᱷᱟ ᱫᱟᱲᱮᱭᱟᱜᱼᱟ ᱠᱚ᱾ ᱱᱚᱣᱟ ᱜᱮ ᱟᱵᱚᱣᱟᱜ ᱦᱩᱭᱩᱜ ᱫᱚᱨᱠᱟᱨ ᱠᱟᱱᱟ ᱟᱨ ᱱᱤᱭᱟᱹ ᱜᱮ ᱟᱵᱚ ᱡᱚᱱᱛᱟ ᱴᱷᱮᱱ ᱤᱧ ᱤᱧᱟᱹᱜ ᱠᱟᱛᱷᱟᱧ ᱥᱟᱢᱟᱝ ᱮᱫᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱮᱫᱼᱟ ᱵᱚᱱ, ᱛᱮᱦᱮᱧ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱟᱵᱚᱨᱮᱱ ᱢᱟᱨᱟᱝ ᱱᱮᱛᱟ ᱠᱚ, ᱠᱟᱨᱡᱚᱠᱚᱨᱛᱟ ᱠᱚ ᱛᱮᱦᱮᱧ ᱡᱟᱦᱟᱸ ᱠᱚ ᱥᱮᱴᱮᱨ ᱞᱮᱱ, ᱢᱮᱱᱠᱷᱟᱱ ᱵᱩᱴᱟᱹ ᱠᱟᱛᱷᱟ ᱠᱚ ᱞᱟᱹᱭᱟᱫ ᱵᱚᱱᱟ᱾ ᱡᱟᱦᱟᱸ ᱫᱷᱚᱨᱚᱢ ᱨᱮᱱᱟᱜ ᱰᱮᱯᱷᱤᱱᱮᱥᱚᱱ ᱞᱟᱦᱟᱛᱮ ᱵᱟᱲᱟᱭ ᱞᱟᱜᱟᱜᱼᱟ᱾ ᱫᱷᱚᱨᱚᱢ ᱢᱟᱱᱮ ᱥᱩᱫᱷᱩ ᱵᱚᱸᱜᱟ ᱵᱩᱨᱩ ᱞᱮᱠᱷᱟᱱ ᱜᱮ ᱫᱷᱚᱨᱚᱢ ᱟᱢᱟᱜ ᱱᱟᱯᱟᱭ ᱛᱟᱦᱮᱱ ᱛᱟᱢᱟ, ᱚᱱᱟ ᱫᱚ ᱵᱟᱝ᱾ ᱡᱟᱦᱟᱸ ᱞᱮᱠᱟ ᱟᱵᱚᱨᱮᱱ ᱩᱲᱤᱥᱥᱟ ᱯᱚᱱᱚᱛ ᱠᱷᱚᱱ ᱡᱟᱦᱟᱸᱭ ᱥᱮᱴᱮᱨ ᱟᱠᱟᱱ ᱟᱵᱚᱨᱮᱱ ᱱᱟᱨᱟᱭᱚᱱ ᱜᱚᱢᱠᱮᱭ ᱞᱟᱹᱭ ᱠᱮᱫ ᱜᱮᱭᱟ, ᱡᱟᱦᱟᱸᱭ ᱫᱚ ᱵᱟᱝ ᱧᱮᱞᱚᱜ ᱵᱚᱸᱜᱟ ᱠᱚ ᱱᱤᱛᱚᱜ ᱠᱚ ᱟᱫ ᱦᱚᱪᱚᱜ ᱠᱟᱱᱟ, ᱟᱹᱠᱷᱨᱤᱧ ᱦᱚᱪᱚᱜ ᱠᱟᱱᱟ, ᱟᱹᱰᱤᱜᱟᱱ ᱡᱟᱦᱮᱨ ᱜᱟᱲ ᱱᱟᱥᱟᱜ ᱠᱟᱱᱟ, ᱫᱷᱟᱥᱟᱜ ᱠᱟᱱᱟ, ᱡᱟᱦᱟᱸ ᱡᱟᱦᱮᱨ ᱜᱟᱲ ᱨᱮ ᱩᱱᱠᱩ ᱵᱟᱝ ᱧᱮᱞᱚᱜ ᱵᱚᱸᱜᱟ ᱵᱩᱨᱩ ᱢᱮᱱᱟᱜ ᱠᱚᱣᱟ᱾ ᱢᱮᱱᱠᱷᱟᱱ ᱚᱱᱟ ᱚᱠᱛᱚ ᱟᱵᱚ ᱪᱮᱫ ᱪᱮᱠᱟ ᱞᱟᱜᱟᱣ ᱵᱚᱱᱟ? ᱱᱚᱣᱟᱴᱟᱜ ᱡᱟᱦᱟᱸ ᱦᱚᱨ ᱰᱟᱦᱟᱨ, ᱱᱚᱣᱟ ᱦᱚᱸ ᱠᱮᱴᱮᱡ ᱞᱟᱜᱟᱜᱼᱟ᱾ ᱟᱨ ᱡᱟᱦᱟᱸ ᱱᱤᱛᱚᱜ ᱜᱚᱢᱠᱮᱭ ᱞᱟᱹᱭ ᱠᱮᱫ, ᱟᱵᱚᱣᱟᱜ ᱥᱮᱨᱣᱟ ᱞᱮᱠᱟᱛᱮ ᱡᱟᱦᱟᱸ ᱠᱟᱱ ᱛᱟᱵᱚᱱᱟ, ᱥᱟᱹᱜᱩᱱ ᱫᱤᱱ ᱨᱮᱱᱟᱜ ᱚᱠᱟᱴᱟᱜ ᱥᱟᱹᱜᱩᱱ ᱚᱠᱛᱚ ᱠᱟᱱᱟ, ᱫᱤᱠᱩ ᱡᱮᱢᱚᱱ ᱠᱚ ᱯᱟᱸᱡᱟ ᱵᱟᱲᱟᱭ ᱛᱟᱠᱚᱣᱟ ᱟᱠᱚᱣᱟᱜ ᱚᱠᱟ ᱥᱚᱢᱚᱭ ᱵᱚᱱ ᱵᱟᱯᱞᱟᱜᱼᱟ, ᱞᱚᱜᱽᱱᱚ ᱛᱤᱥ ᱠᱟᱱ ᱛᱟᱵᱚᱱᱟ, ᱢᱮᱱᱠᱷᱟᱱ ᱟᱵᱚ ᱫᱚ ᱚᱱᱠᱟ ᱫᱚ ᱵᱟᱝ᱾ ᱚᱠᱚᱭ ᱫᱚᱠᱚ ᱵᱟᱦᱟᱜ ᱠᱟᱱᱟ, ᱜᱚᱴᱟ ᱯᱷᱟᱹᱜᱩᱱ ᱜᱮᱠᱚ ᱵᱟᱦᱟᱜ ᱠᱟᱱᱟ᱾ ᱢᱮᱱᱠᱷᱟᱱ ᱡᱟᱦᱟᱸ ᱢᱩᱞᱩᱜ ᱠᱟᱛᱷᱟ ᱜᱚᱢᱠᱮᱭ ᱞᱟᱹᱭᱮᱜᱼᱟ, ᱟᱨ ᱠᱩᱱᱟᱹᱢᱤ ᱦᱟᱹᱵᱤᱡ ᱜᱮ ᱟᱵᱚᱣᱟᱜ ᱵᱟᱦᱟ ᱵᱚᱸᱜᱟ ᱨᱮᱱᱟᱜ ᱩᱪᱤᱛ ᱠᱟᱱ ᱛᱟᱵᱚᱱᱟ, ᱥᱮ ᱵᱟᱦᱟ ᱵᱚᱸᱜᱟ ᱟᱵᱚᱣᱟᱜ ᱱᱮᱰᱟ ᱜᱚᱴᱟ ᱫᱤᱱ ᱦᱩᱭᱩᱜ ᱫᱚᱨᱠᱟᱨ ᱠᱟᱱ ᱛᱟᱵᱚᱱᱟ᱾ ᱟᱨ ᱡᱟᱦᱟᱸ ᱞᱮᱠᱟ ᱟᱡ ᱮ ᱞᱟᱹᱭ ᱠᱮᱜᱼᱟ ᱡᱮ ᱯᱷᱟᱹᱜᱩᱱ ᱢᱩᱞᱩᱜ 5 ᱢᱟᱦᱟ ᱨᱮ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱟᱠᱚ ᱱᱚᱣᱟ ᱠᱚ ᱠᱟᱹᱢᱤ ᱠᱟᱱᱟ, ᱢᱤᱫᱴᱮᱱ ᱫᱤᱱ ᱠᱚ ᱜᱚᱴᱟᱣ ᱟᱠᱟᱜᱼᱟ᱾ ᱛᱚ ᱛᱮᱦᱮᱧ ᱡᱟᱦᱟᱸ ᱥᱟᱶᱛᱟ ᱮᱵᱷᱮᱱ ᱱᱚᱣᱟ ᱠᱚ ᱠᱟᱛᱷᱟ ᱟᱵᱚᱭ ᱥᱟᱵ ᱨᱟᱠᱟᱵ ᱟᱵᱚᱱ ᱠᱟᱱ, ᱛᱮᱦᱮᱧ ᱡᱟᱦᱟᱸ ᱱᱩᱠᱤᱱ ᱜᱚᱢᱠᱮ ᱠᱚ ᱠᱟᱛᱷᱟ ᱠᱤᱱ ᱞᱟᱹᱭ ᱠᱮᱜᱼᱟ, ᱟᱨ ᱡᱟᱦᱮᱨ ᱜᱟᱲ ᱨᱮ ᱱᱚᱣᱟ ᱠᱚ ᱠᱟᱛᱷᱟ ᱮᱠᱟᱞ ᱪᱚᱨᱪᱟᱜ ᱫᱚᱨᱠᱟᱨ ᱠᱟᱱᱟ, ᱥᱚᱴᱷᱤᱠ ᱚᱠᱛᱚ ᱨᱮ ᱦᱤᱡᱩᱜ ᱫᱚᱨᱠᱟᱨ ᱠᱟᱱᱟ᱾ ᱱᱟᱭᱠᱮ ᱵᱟᱵᱟ ᱛᱟᱭᱚᱢ ᱛᱟᱭᱚᱢ ᱛᱮᱜᱮᱢ ᱦᱮᱡ ᱞᱮᱱᱠᱷᱟᱱ ᱟᱢ ᱥᱟᱱᱟᱢᱟᱜ ᱮᱢ ᱧᱮᱞ ᱥᱟᱸᱜᱮᱭᱟ, ᱧᱮᱞ ᱥᱮᱬᱟᱭᱟ, ᱵᱟᱠᱷᱟᱱ ᱟᱢ ᱫᱚ ᱡᱟᱦᱮᱨ ᱜᱟᱲ ᱨᱮ ᱦᱮᱡ ᱠᱟᱛᱮᱫ ᱟᱢ ᱥᱩᱫᱷᱩ ᱥᱳᱲᱮ ᱡᱚᱢ ᱜᱮᱢ ᱥᱮᱬᱟᱭᱟ, ᱟᱨ ᱢᱩᱪᱟᱹᱫ ᱨᱮ ᱚᱱᱟ ᱡᱟᱦᱟᱸ ᱮᱱᱮᱡ ᱥᱮᱨᱮᱧ ᱜᱟᱨᱩᱢ ᱜᱟᱨᱩᱢ ᱱᱚᱣᱟ ᱠᱚᱜᱮᱢ ᱥᱮᱬᱟᱭᱟ᱾ ᱟᱨ ᱱᱚᱣᱟ ᱞᱟᱹᱜᱤᱫ ᱫᱚ ᱟᱵᱚᱣᱟᱜ ᱫᱷᱚᱨᱚᱢ ᱨᱮᱱᱟᱜ ᱠᱟᱹᱢᱤ ᱦᱚᱨᱟ ᱟᱨ ᱫᱷᱚᱨᱚᱢ ᱨᱮ ᱛᱮ ᱡᱩᱢᱤᱫᱚᱜ ᱟᱵᱚᱣᱟᱜ ᱫᱚ ᱟᱫᱚᱜ ᱛᱟᱵᱚᱱᱟ, ᱟᱨ ᱟᱵᱚ ᱦᱚᱸ ᱟᱵᱚᱣᱟᱜ ᱱᱟᱜᱟᱢ ᱥᱟᱠᱟᱢ ᱠᱷᱚᱱ ᱟᱵᱚ ᱦᱚᱸᱵᱚᱱ ᱟᱫ ᱪᱟᱵᱟᱜᱼᱟ᱾ ᱱᱚᱣᱟ ᱜᱮ ᱛᱮᱦᱮᱧᱟᱜ ᱟᱹᱠᱤᱱᱟᱜ ᱡᱟᱦᱟᱸ ᱥᱴᱮᱴᱢᱮᱱᱴ ᱛᱟᱞᱟᱛᱮ ᱱᱚᱣᱟ ᱜᱮ ᱥᱟᱵ ᱨᱟᱠᱟᱵ ᱮᱱᱟ᱾ ᱛᱚ ᱴᱷᱤᱠ ᱜᱮᱭᱟ, ᱢᱟ ᱱᱩᱠᱤᱱ ᱜᱚᱢᱠᱮ ᱦᱚᱸ ᱟᱭᱢᱟ ᱥᱟᱨᱦᱟᱣ᱾ ᱟᱨ ᱱᱚᱣᱟ ᱡᱟᱦᱟᱸ ᱫᱤᱥᱚᱢ ᱡᱟᱦᱮᱨ ᱜᱟᱲ ᱟᱹᱫᱤᱵᱟᱹᱥᱤ ᱫᱤᱥᱚᱢ ᱵᱟᱦᱟ ᱵᱚᱸᱜᱟ ᱨᱮ ᱛᱮᱦᱮᱧ 2026, ᱡᱟᱦᱟᱸ ᱫᱚ ᱟᱢᱟᱨᱩ ᱟᱹᱛᱩ ᱨᱮᱱᱟᱜ ᱨᱟᱝᱜᱟᱰᱤ ᱯᱳᱥᱴ, ᱛᱷᱟᱱᱟ ᱵᱚᱞᱨᱟᱢᱯᱩᱨ, ᱯᱩᱨᱩᱞᱤᱭᱟᱹ ᱰᱤᱥᱴᱨᱤᱠᱴ, ᱳᱭᱮᱥᱴ ᱵᱮᱝᱜᱚᱞ ᱯᱚᱱᱚᱛ ᱨᱮ ᱱᱚᱣᱟ ᱡᱟᱦᱟᱸ ᱫᱤᱥᱚᱢ ᱡᱟᱦᱮᱨ ᱜᱟᱲ ᱨᱮ ᱟᱹᱰᱤ ᱥᱟᱸᱜᱮ ᱵᱚᱭᱦᱟ ᱢᱤᱥᱤ ᱠᱚ ᱡᱟᱣᱨᱟ ᱞᱮᱱ, ᱱᱚᱣᱟ ᱥᱟᱸᱫᱮᱥ ᱱᱚᱰᱮ ᱠᱷᱚᱱ ᱩᱪᱷᱟᱹᱱᱚᱜ ᱠᱟᱱᱟ᱾ ᱥᱩᱫᱷᱩ ᱱᱚᱣᱟ ᱡᱟᱦᱮᱨ ᱜᱟᱲ ᱞᱟᱹᱜᱤᱫ ᱛᱮᱫᱚ ᱵᱟᱝ, ᱜᱚᱴᱟ ᱫᱷᱟᱹᱨᱛᱤ ᱡᱟᱠᱟᱛ ᱨᱮᱱ, ᱡᱮᱜᱮᱛ ᱡᱟᱠᱟᱛ ᱨᱮᱱ ᱡᱟᱦᱟᱸ ᱛᱤᱱᱟᱹᱜ ᱟᱵᱚᱨᱮᱱ ᱱᱚᱝᱠᱟ ᱢᱮᱱᱟᱜ ᱵᱚᱱᱟ ᱥᱮ ᱵᱟᱦᱟ ᱵᱚᱸᱜᱟ ᱵᱚᱱ ᱯᱟᱞᱟᱣᱮᱜᱼᱟ, ᱱᱚᱣᱟ ᱠᱟᱛᱷᱟ ᱡᱮᱢᱚᱱ ᱞᱩᱛᱩᱨ ᱦᱟᱹᱵᱤᱡ ᱵᱚᱱ ᱛᱟᱠᱮᱨ ᱟᱵᱚᱱ ᱢᱟ ᱟᱨ ᱵᱚᱱ ᱨᱮᱵᱮᱫ ᱫᱚᱦᱚᱭ ᱢᱟ, ᱱᱚᱝᱠᱟ ᱵᱚᱱ ᱠᱟᱹᱢᱤ ᱤᱫᱤ ᱢᱟ᱾ ᱦᱳᱭ ᱢᱟ, ᱥᱟᱱᱟᱢ ᱫᱤᱥᱚᱢ ᱦᱚᱲ ᱠᱚ ᱟᱨ ᱱᱩᱠᱩ ᱜᱚᱢᱠᱮ ᱠᱚᱦᱚᱸ ᱟᱭᱢᱟ ᱥᱟᱨᱦᱟᱣ ᱟᱨ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱵᱟᱭᱤᱴ ᱥᱮ ᱵᱷᱤᱰᱤᱭᱳ ᱱᱚᱰᱮ ᱜᱤᱧ ᱠᱮᱪᱮᱫ ᱠᱮᱫᱟ᱾ ᱢᱟ ᱜᱚᱢᱠᱮ, ᱡᱚᱦᱟᱨ ᱜᱮ᱾ ᱡᱚᱦᱟᱨ᱾